ᱵᱤᱞᱤ ᱠᱟᱯᱮ ᱡᱩᱞᱩᱜᱼᱟ, ᱢᱟᱱ ᱟᱨ ᱴᱷᱚᱱᱚᱠ ᱧᱟᱢᱟᱯᱮ᱾ ᱞᱟᱸᱜᱟ ᱦᱟᱨᱚᱱ ᱥᱟᱦᱟ ᱠᱟᱛᱮ ᱡᱤᱥᱩ ᱴᱷᱮᱱ ᱟᱹᱜᱩ ᱠᱚᱯᱮ᱾ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ᱾ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱫᱮᱞᱟ ᱱᱚᱣᱟ ᱪᱮᱱᱮᱞ ᱦᱚᱛᱮ ᱛᱮ ᱤᱥᱚᱨᱟᱜ ᱠᱟᱛᱷᱟ ᱵᱚᱱ ᱟᱸᱡᱚᱢᱟ᱾ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ ᱟᱯᱮ ᱡᱚᱛᱚ ᱦᱚᱲ ᱛᱤᱱᱟᱹᱜ ᱱᱚᱣᱟ ᱪᱮᱱᱮᱞ ᱨᱮᱯᱮ ᱡᱚᱲᱟᱣ ᱟᱠᱟᱱ, ᱵᱟᱝᱞᱟᱫᱮᱥ ᱠᱷᱚᱡ ᱥᱮ ᱱᱮᱯᱟᱞ ᱠᱷᱚᱡ ᱥᱮ ᱵᱷᱟᱨᱚᱛ ᱫᱤᱥᱚᱢ ᱠᱷᱚᱡ, ᱟᱨᱦᱚᱸ ᱦᱩᱭ ᱫᱟᱲᱮᱭᱟᱜᱼᱟ ᱮᱴᱟᱜ ᱫᱤᱥᱚᱢ ᱠᱷᱚᱡ ᱡᱩᱫᱤ ᱯᱮ ᱡᱚᱲᱟᱣ ᱟᱠᱟᱱᱟ ᱟᱨ ᱱᱚᱣᱟ ᱤᱥᱚᱨᱟᱜ ᱠᱟᱛᱷᱟ ᱠᱚᱯᱮ ᱟᱸᱡᱚᱢ ᱮᱫᱟ, ᱤᱧ ᱟᱥᱚᱜ ᱠᱟᱱᱟ ᱡᱮ ᱤᱥᱚᱨ ᱵᱟᱵᱟ ᱟᱯᱮ ᱵᱷᱚᱨ ᱯᱮᱭᱟ ᱟᱨ ᱤᱥᱚᱨᱟᱜ ᱠᱟᱛᱷᱟ ᱦᱚᱛᱮ ᱛᱮ ᱵᱚᱱ ᱩᱥᱠᱩᱨ ᱧᱚᱜᱚᱜᱼᱟ᱾ ᱫᱮᱞᱟ ᱫᱚ ᱤᱥᱚᱨᱟᱜ ᱛᱤᱨᱮ ᱵᱚᱱ ᱡᱤᱢᱟᱹᱜᱼᱟ, ᱠᱚᱭ ᱡᱚᱝ ᱥᱮᱞᱮᱫ ᱫᱮᱞᱟ ᱵᱚᱱ ᱤᱥᱚᱨ ᱥᱮᱫ ᱵᱚᱱ ᱠᱚᱭᱚᱜᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱟᱹᱰᱤ ᱟᱸᱴ ᱟᱢ ᱞᱮ ᱥᱟᱨᱦᱟᱣ ᱮᱢᱮᱫ ᱠᱟᱱᱟ᱾ ᱮᱱᱛᱮ ᱟᱢ ᱫᱚ ᱡᱟᱭᱡᱩᱜᱽ ᱦᱟᱹᱵᱤᱡ ᱨᱮᱱ ᱤᱥᱚᱨ ᱠᱟᱱᱟᱢ᱾ ᱟᱨ ᱟᱢ ᱫᱚ ᱟᱢᱨᱮᱱ ᱜᱤᱫᱽᱨᱟᱹ ᱠᱚ, ᱡᱟᱦᱟᱸᱭ ᱫᱚ ᱟᱢ ᱥᱮᱫ ᱠᱚ ᱵᱮᱸᱜᱮᱫ ᱠᱟᱜ, ᱥᱮ ᱟᱢ ᱥᱮᱫ ᱟᱹᱰᱤ ᱟᱸᱥ ᱥᱮᱞᱮᱫ ᱠᱚ ᱠᱚᱭᱚᱜ ᱠᱟᱫᱟ, ᱩᱱᱠᱩ ᱫᱚ ᱛᱤᱥ ᱨᱮᱦᱚᱸ ᱯᱨᱚᱵᱷᱩ ᱵᱟᱢ ᱟᱲᱟᱜ ᱜᱤᱰᱤ ᱠᱟᱠᱚ ᱠᱟᱱᱟ᱾ ᱩᱱᱠᱩ ᱞᱟᱹᱜᱤᱫ ᱛᱮ ᱚᱠᱟᱴᱟᱜ ᱵᱷᱚᱨᱮᱢ ᱫᱚᱦᱚ ᱟᱠᱟᱫᱟ, ᱚᱱᱟ ᱫᱚ ᱯᱨᱚᱵᱷᱩ ᱟᱢᱮᱢ ᱥᱚᱫᱚᱨ ᱫᱟ ᱟᱨᱮᱢ ᱜᱚᱲᱚ ᱟᱠᱚ ᱠᱟᱱᱟ, ᱪᱮᱫ ᱞᱮᱠᱟᱛᱮ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱩᱱᱠᱩ ᱫᱚ ᱛᱟᱲᱟᱢ ᱦᱩᱭᱩᱜ ᱛᱟᱠᱚᱣᱟ᱾ ᱫᱩᱞᱟᱹᱲᱤᱭᱟᱹ ᱯᱨᱚᱵᱷᱩ, ᱛᱮᱦᱮᱧᱟᱜ ᱵᱟᱭᱵᱮᱞ ᱥᱴᱟᱰᱤ ᱨᱮ, ᱟᱢᱟᱜ ᱠᱟᱛᱷᱟ ᱠᱚ ᱟᱸᱡᱚᱢ ᱨᱮ, ᱪᱮᱫ ᱨᱮ ᱟᱢᱟᱜ ᱜᱚᱲᱚ ᱞᱮ ᱠᱷᱚᱡᱚᱜ ᱠᱟᱱᱟ᱾ ᱪᱮᱫ ᱞᱮᱠᱟ ᱟᱢᱮᱢ ᱢᱮᱱ ᱞᱮᱫ ᱯᱨᱚᱵᱷᱩ, ᱡᱮ ᱥᱚᱱᱚᱛ ᱡᱤᱣ ᱟᱯᱮ ᱜᱚᱲᱚ ᱯᱮᱭᱟ᱾ ᱪᱮᱫ ᱨᱚᱲ ᱦᱩᱭᱩᱜᱼᱟ, ᱢᱚᱪᱟ ᱨᱮ ᱟᱹᱜᱩᱭᱟ, ᱚᱱᱟ ᱢᱚᱪᱟ ᱛᱮᱯᱮ ᱨᱚᱲ ᱫᱟᱲᱮᱭᱟᱜᱼᱟ᱾ ᱟᱨ ᱥᱟᱶ ᱥᱟᱶᱛᱮ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱤᱧ ᱢᱤᱱᱟᱹᱧ ᱜᱮᱭᱟ, ᱟᱢᱮᱢ ᱜᱚᱜ ᱞᱮᱫᱟ ᱡᱮ ᱫᱷᱟᱹᱨᱛᱤ ᱢᱩᱪᱟᱹᱫ ᱦᱟᱹᱵᱤᱡ ᱟᱢ, ᱟᱢᱨᱮᱱ ᱪᱮᱞᱟ ᱠᱚ ᱥᱟᱶᱛᱮ, ᱡᱟᱦᱟᱸᱭ ᱪᱮᱞᱟ ᱠᱚ ᱦᱚᱛᱮᱛᱮ ᱯᱟᱹᱛᱭᱟᱹᱣ ᱨᱮᱠᱚ ᱦᱮᱡ ᱠᱟᱱ, ᱩᱱᱠᱩ ᱥᱟᱶᱛᱮ ᱡᱟᱣᱜᱮᱢ ᱛᱟᱦᱮᱱᱟ᱾ ᱯᱨᱚᱵᱷᱩ, ᱟᱞᱮ ᱫᱚ ᱟᱢᱨᱮᱱ ᱜᱤᱫᱽᱨᱟᱹ ᱠᱚ ᱠᱟᱱ ᱛᱮᱞᱮ ᱢᱮᱱᱚᱜᱚᱜ ᱠᱟᱱᱟ, ᱟᱨ ᱟᱢᱟᱜ ᱫᱩᱞᱟᱹᱲ ᱟᱨ ᱫᱟᱭᱟ ᱫᱚ ᱟᱹᱰᱤ ᱟᱥᱟᱢᱵᱷᱮᱲ ᱜᱮᱛᱟᱢᱟ, ᱚᱱᱟ ᱫᱚᱞᱮ ᱟᱴᱠᱟᱨ ᱧᱟᱢ ᱠᱟᱫᱟ᱾ ᱟᱨ ᱯᱨᱚᱵᱷᱩ, ᱛᱤᱦᱤᱧ ᱚᱠᱟᱴᱟᱜ ᱠᱟᱛᱷᱟ ᱠᱚᱞᱮ ᱟᱸᱡᱚᱢᱟ, ᱱᱚᱣᱟ ᱠᱟᱛᱷᱟ ᱠᱚ ᱦᱚᱛᱮ ᱛᱮᱦᱚᱸ ᱯᱨᱚᱵᱷᱩ, ᱟᱢᱟᱜ ᱢᱚᱱᱮ ᱡᱚᱝ ᱠᱚ, ᱟᱢᱟᱜ ᱚᱠᱟᱴᱟᱜ ᱯᱚᱱᱛᱷᱟ ᱠᱚ ᱛᱟᱦᱮᱸ ᱠᱟᱱ ᱛᱟᱢ, ᱚᱱᱟ ᱠᱚ ᱡᱮᱢᱚᱱ ᱞᱮ ᱵᱩᱡᱷᱟᱹᱣ ᱧᱟᱢ ᱫᱟᱲᱮᱭᱟᱜ, ᱡᱟᱦᱟᱱᱟᱜ ᱜᱮ ᱩᱫᱟᱦᱚᱨᱚᱱ ᱞᱮ ᱧᱮᱞ, ᱚᱱᱟ ᱦᱚᱛᱮ ᱛᱮ ᱡᱮᱢᱚᱱ ᱟᱞᱮᱭᱟᱜ ᱢᱚᱱᱮ ᱚᱱᱛᱚᱨᱮᱢ ᱩᱥᱠᱩᱨ ᱠᱟᱜᱼᱟ ᱯᱨᱚᱵᱷᱩ, ᱚᱱᱟ ᱞᱟᱹᱜᱤᱫ ᱛᱮ ᱞᱮ ᱱᱮᱦᱚᱨᱟᱢ ᱠᱟᱱᱟ᱾ ᱜᱚᱲᱚ ᱢᱮ ᱯᱨᱚᱵᱷᱩ, ᱟᱹᱭᱩᱨ ᱞᱮᱢᱮ᱾ ᱱᱤᱭᱟᱹ ᱦᱩᱰᱤᱧ ᱱᱮᱦᱚᱨ ᱠᱚᱭ ᱡᱚᱝ ᱤᱧ ᱠᱚᱭᱮᱜ ᱠᱟᱱᱟ ᱜᱚᱴᱟ ᱫᱷᱟᱹᱨᱛᱤ ᱨᱮᱱ ᱵᱟᱵᱟᱧᱪᱟᱣᱤᱡ ᱡᱤᱥᱩ ᱧᱩᱛᱩᱢ ᱛᱮ, ᱟᱢᱮᱱ᱾ ᱟᱫᱚ ᱛᱮᱦᱮᱧ ᱢᱤᱫᱴᱮᱡ ᱱᱚᱝᱠᱟᱱᱟᱜ ᱵᱤᱥᱚᱭ ᱟᱯᱮ ᱠᱚ ᱥᱟᱶᱛᱮ ᱦᱟᱹᱴᱤᱧ ᱥᱟᱱᱟᱭᱮᱫᱤᱧ ᱠᱟᱱᱟ, ᱚᱠᱟᱴᱟᱜ ᱫᱚ ᱡᱟᱣᱜᱮ ᱯᱟᱥᱮᱡ ᱟᱵᱚ ᱫᱚᱵᱚᱱ ᱟᱸᱡᱚᱢ ᱫᱟ, ᱟᱨ ᱚᱱᱟ ᱵᱤᱥᱚᱭ ᱫᱚ ᱠᱟᱱᱟ ᱥᱟᱱᱛᱷᱟᱣ ᱵᱟᱵᱚᱫ ᱨᱮ᱾ ᱥᱟᱱᱛᱷᱟᱣ᱾ ᱥᱟᱱᱛᱷᱟᱣ ᱫᱚ ᱯᱟᱥᱮᱡ ᱡᱚᱛᱚ ᱦᱚᱲ ᱞᱮᱠᱟᱜᱮ ᱟᱵᱚ ᱫᱚᱵᱚᱱ ᱥᱟᱱᱛᱷᱟᱣ ᱦᱚᱪᱚ ᱠᱟᱱᱟ᱾ ᱟᱫᱚᱢ ᱡᱚᱠᱷᱮᱡ ᱯᱟᱥᱮᱡ ᱟᱯᱱᱟᱨ ᱦᱚᱲ ᱠᱚ ᱥᱟᱶᱛᱮ, ᱟᱯᱱᱟᱨ ᱜᱷᱟᱨᱚᱸᱡᱽ ᱨᱮᱜᱮ ᱯᱟᱥᱮᱡ ᱟᱵᱚ ᱫᱚᱵᱚᱱ ᱥᱟᱱᱛᱷᱟᱣ ᱦᱚᱪᱚᱜ ᱠᱟᱱᱟ᱾ ᱟᱫᱚᱢ ᱡᱚᱠᱷᱮᱡ ᱱᱚᱝᱠᱟ ᱦᱩᱭᱩᱜ ᱠᱟᱱᱟ, ᱡᱟᱦᱟᱸᱭ ᱫᱚ ᱟᱯᱱᱟᱨ ᱚᱲᱟᱜ ᱨᱮᱱ ᱫᱚ ᱵᱟᱝ ᱠᱟᱱᱟ ᱠᱚ, ᱢᱮᱱᱠᱷᱟᱱ ᱮᱴᱟᱜ ᱚᱲᱟᱜ ᱨᱮᱱ ᱠᱟᱱᱟ ᱠᱚ, ᱯᱟᱥᱮᱡ ᱵᱟᱹᱭᱨᱤ ᱠᱚ ᱠᱟᱱᱟ ᱠᱚ, ᱩᱱᱠᱩ ᱦᱚᱛᱮ ᱛᱮ ᱯᱟᱥᱮᱡ ᱟᱫᱚᱢ ᱡᱚᱠᱷᱮᱡ ᱵᱚᱱ ᱥᱟᱱᱛᱷᱟᱣ ᱦᱚᱪᱚ ᱠᱟᱱᱟ᱾ ᱟᱨ ᱟᱫᱚᱢ ᱡᱚᱠᱷᱮᱡ ᱫᱚ ᱯᱟᱥᱮᱡ ᱱᱚᱝᱠᱟ ᱫᱷᱟᱨᱟ ᱛᱮᱵᱚᱱ ᱥᱟᱱᱛᱷᱟᱣ ᱦᱚᱪᱚ ᱠᱟᱱᱟ, ᱚᱠᱚᱭ ᱫᱚ ᱯᱟᱥᱮᱡ ᱟᱵᱚ ᱠᱚᱣᱟᱜ ᱥᱚᱢᱟᱡᱽ ᱥᱮ ᱟᱵᱚ ᱠᱚᱣᱟᱜ ᱡᱟᱹᱛ ᱠᱚ ᱛᱟᱞᱟ ᱨᱮᱱ ᱫᱚ ᱵᱟᱝ ᱠᱟᱱ ᱠᱚ, ᱢᱮᱱᱠᱷᱟᱱ ᱮᱱ ᱨᱮᱦᱚᱸ ᱚᱠᱟ ᱠᱚ ᱡᱤᱱᱤᱥ ᱟᱠᱚ ᱠᱚ ᱪᱤᱠᱟᱹᱭᱮᱫ ᱠᱟᱱ, ᱚᱱᱟ ᱦᱚᱛᱮ ᱛᱮ ᱛᱤᱦᱤᱧ ᱟᱵᱚ ᱢᱟᱱᱣᱟ ᱠᱚ ᱛᱟᱞᱟᱨᱮ ᱵᱚᱱ ᱟᱹᱰᱤ ᱩᱛᱟᱹᱨ ᱥᱟᱱᱛᱷᱟᱣ ᱨᱮ ᱢᱮᱱᱟᱜ ᱵᱚᱱᱟ᱾ ᱵᱟᱭᱵᱮᱞ ᱨᱮ ᱚᱱᱠᱟᱱᱟᱜ ᱢᱤᱫᱴᱮᱡ ᱜᱷᱚᱴᱱᱟ ᱦᱮᱱᱟᱜᱼᱟ, ᱚᱠᱟᱴᱟᱜ ᱧᱟᱢᱚᱜᱚᱜ ᱠᱟᱱᱟ ᱢᱟᱨᱮ ᱱᱤᱭᱚᱢ ᱯᱩᱛᱷᱤ ᱨᱮ, ᱳᱞᱰ ᱴᱮᱥᱴᱟᱢᱮᱱᱴ ᱨᱮ, ᱟᱨ ᱚᱱᱟ ᱫᱚ ᱧᱟᱢᱚᱜ ᱠᱟᱱᱟ ᱫᱚᱥᱟᱨᱟᱜ ᱯᱩᱛᱷᱤ, ᱢᱮᱛᱟᱜ ᱢᱮ ᱮᱠᱥᱳᱰᱟᱥ ᱨᱮ ᱧᱟᱢᱚᱜᱚᱜ ᱠᱟᱱᱟ᱾ ᱟᱨ ᱚᱸᱰᱮ ᱤᱥᱥᱚᱨ ᱟᱡ ᱮ ᱥᱚᱫᱚᱨ ᱞᱮᱱᱟ᱾ ᱡᱮᱱᱮᱥᱤᱥ ᱯᱩᱛᱷᱤ ᱨᱮ ᱟᱵᱨᱟᱦᱟᱢ ᱮ ᱦᱚᱦᱚ ᱠᱮᱫᱮᱭᱟ ᱟᱨ ᱤᱱᱟᱹ ᱠᱟᱛᱮ ᱩᱱᱤᱭᱮ ᱜᱚᱜ ᱟᱫᱮᱭᱟ᱾ ᱩᱱᱤᱭᱮ ᱢᱮᱛᱟᱣ ᱟᱫᱮᱭᱟ, "ᱪᱮᱫ ᱞᱮᱠᱟᱛᱮ ᱟᱢᱤᱧ ᱵᱷᱚᱨ ᱟᱢᱟ ᱟᱨ ᱢᱤᱫ ᱛᱟᱠ ᱱᱚᱝᱠᱟ ᱦᱩᱭᱩᱜᱼᱟ, ᱩᱱ ᱚᱠᱛᱮ ᱫᱚ ᱟᱢ ᱫᱚ ᱵᱟᱢ ᱛᱟᱦᱮᱱᱟ, ᱢᱮᱱᱠᱷᱟᱱ ᱚᱠᱚᱭ ᱫᱚ ᱟᱢ ᱦᱚᱛᱮ ᱛᱮ ᱚᱠᱟᱴᱟᱜ ᱵᱚᱱᱥ ᱛᱟᱦᱮᱱᱟ, ᱚᱱᱟ ᱵᱚᱱᱥ ᱫᱚ ᱤᱧ ᱨᱮᱱ ᱵᱚᱱᱥ ᱠᱚ ᱦᱩᱭᱩᱜᱼᱟ ᱟᱨ ᱩᱱᱠᱩ ᱫᱚ ᱤᱧ ᱨᱮᱱ ᱯᱨᱚᱡᱟ ᱠᱚ ᱦᱩᱭᱩᱜᱼᱟ᱾" ᱟᱫᱚ ᱩᱱᱠᱩ ᱥᱟᱶᱛᱮ ᱟᱭᱢᱟ ᱞᱮᱠᱟᱱᱟᱜ ᱥᱟᱱᱛᱷᱟᱣ ᱦᱩᱭᱩᱜᱼᱟ, ᱢᱮᱱᱠᱷᱟᱱ ᱚᱱᱟ ᱥᱟᱱᱛᱷᱟᱣ ᱫᱚ ᱤᱧ ᱜᱮᱧ ᱦᱩᱭ ᱦᱚᱪᱚᱜᱼᱟ᱾ ᱢᱮᱛᱟᱜ ᱢᱮ, ᱤᱧ ᱜᱮ ᱚᱱᱟ ᱡᱟᱭᱜᱟ ᱨᱮᱧ ᱠᱩᱞ ᱯᱮᱭᱟ, ᱚᱠᱟ ᱴᱷᱮᱡ ᱠᱷᱚᱡ ᱥᱟᱱᱛᱷᱟᱣ ᱫᱚ ᱦᱩᱭᱩᱜᱼᱟ, ᱢᱮᱱᱠᱷᱟᱱ ᱚᱸᱰᱮ ᱠᱷᱚᱡ ᱟᱯᱮᱧ ᱩᱰᱩᱠ ᱯᱮᱭᱟ ᱟᱨ ᱤᱧ ᱵᱟᱧᱪᱟᱣ ᱯᱮᱭᱟ᱾ ᱟᱫᱚ ᱛᱤᱦᱤᱧᱟᱜ ᱚᱠᱟᱴᱟᱜ ᱵᱚᱦᱚᱜ ᱠᱟᱛᱷᱟ ᱠᱟᱱᱟ, ᱚᱱᱟ ᱫᱚ ᱱᱤᱭᱟᱹ ᱠᱟᱱᱟ, ᱤᱥᱥᱚᱨ ᱨᱮᱱ ᱯᱚᱨᱡᱟᱣᱟᱜ ᱥᱟᱱᱛᱷᱟᱣ᱾ ᱤᱥᱥᱚᱨ ᱨᱮᱱ ᱯᱚᱨᱡᱟᱣᱟᱜ, ᱢᱮᱛᱟᱜ ᱢᱮ, ᱤᱥᱨᱟᱭᱮᱞ ᱠᱚᱣᱟᱜ ᱥᱟᱱᱛᱷᱟᱣ ᱪᱮᱫ ᱞᱮᱠᱟᱛᱮ ᱮᱦᱚᱵ ᱮᱱᱟ, ᱚᱱᱟ ᱵᱟᱵᱚᱛ ᱨᱮ ᱛᱷᱚᱲᱟ ᱜᱟᱱ ᱵᱚᱱ ᱟᱸᱡᱚᱢᱟ᱾ ᱮᱠᱥᱳᱰᱟᱥ ᱨᱮᱭᱟᱜ ᱯᱩᱛᱷᱤ, ᱚᱱᱟ ᱨᱮᱭᱟᱜ ᱯᱟᱹᱦᱤᱞ ᱦᱟᱹᱴᱤᱧ ᱨᱮ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢᱟ᱾ ᱟᱫᱚ ᱯᱟᱹᱦᱤᱞ ᱯᱨᱚᱛᱷᱚᱢ ᱨᱮ ᱤᱧ ᱯᱟᱲᱦᱟᱣᱮᱫ ᱛᱟᱵᱚᱱᱟ ᱱᱚᱣᱟ ᱯᱩᱨᱟᱹ ᱦᱟᱹᱴᱤᱧ, ᱟᱨ ᱵᱟᱹᱲᱛᱤ ᱠᱷᱚᱱ ᱵᱟᱹᱲᱛᱤ ᱛᱮᱦᱮᱧ ᱫᱚ ᱤᱥᱥᱚᱨᱟᱜ ᱠᱟᱛᱷᱟ ᱠᱷᱚᱱ ᱤᱧ ᱯᱟᱲᱦᱟᱣᱟ᱾ ᱤᱱᱟᱹ ᱠᱷᱟᱱ, ᱠᱟᱹᱦᱱᱤ ᱞᱮᱠᱟ ᱚᱱᱟ ᱵᱚᱱ ᱵᱩᱡᱷᱟᱹᱣ ᱤᱫᱤᱭᱟ᱾ ᱮᱠᱥᱳᱰᱟᱥ, ᱚᱱᱟ ᱨᱮᱭᱟᱜ 1 ᱦᱟᱹᱴᱤᱧ ᱟᱨ ᱚᱱᱟ ᱨᱮᱭᱟᱜ 1 ᱠᱟᱹᱞᱤ ᱠᱷᱚᱱ 22 ᱠᱟᱹᱞᱤ ᱦᱟᱹᱵᱤᱡ, 22 ᱠᱟᱹᱞᱤ ᱦᱟᱹᱵᱤᱡ᱾ ᱱᱚᱝᱠᱟ ᱚᱞ ᱠᱟᱱᱟ, ᱤᱥᱨᱟᱭᱮᱞ ᱨᱮᱱ, ᱢᱮᱛᱟᱜ ᱢᱮ, ᱡᱟᱠᱚᱵ ᱥᱟᱶᱛᱮ ᱩᱱᱤ ᱨᱮᱱ ᱦᱚᱯᱚᱱ ᱠᱚ, ᱚᱠᱚᱭ ᱫᱚ ᱟᱯᱟᱱ ᱟᱹᱯᱤᱱ ᱜᱷᱟᱨᱚᱸᱡᱽ ᱥᱟᱞᱟᱜ ᱢᱤᱥᱚᱨ ᱫᱤᱥᱚᱢ ᱛᱮᱠᱚ ᱥᱮᱱ ᱞᱮᱱ᱾ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱨᱩᱵᱮᱱ, ᱥᱤᱢᱤᱭᱚᱱ, ᱞᱮᱣᱤ, ᱡᱤᱦᱩᱫᱟ, ᱤᱥᱥᱟᱠᱟᱨ, ᱥᱮᱵᱩᱞᱳᱱ, ᱵᱮᱱᱡᱟᱢᱤᱱ, ᱫᱟᱱ, ᱱᱟᱯᱛᱟᱞᱤ, ᱜᱟᱫ ᱟᱨ ᱟᱥᱮᱨ᱾ ᱚᱱᱟ ᱪᱷᱟᱰᱟ ᱡᱳᱥᱮᱯ ᱫᱚ ᱞᱟᱦᱟ ᱨᱮᱜᱮ ᱢᱤᱥᱚᱨ ᱛᱮᱭ ᱪᱟᱞᱟᱣ ᱟᱠᱟᱱ ᱛᱟᱦᱮᱸ ᱠᱟᱱᱟ᱾ ᱡᱟᱠᱚᱵᱟᱜ ᱵᱚᱸᱥ ᱨᱮᱱ ᱱᱩᱠᱩ ᱫᱚ ᱞᱮᱠᱷᱟ ᱨᱮ ᱡᱚᱛᱚ ᱛᱮ 70 ᱦᱚᱲ ᱠᱚ ᱛᱟᱦᱮᱸ ᱠᱟᱱᱟ᱾ ᱛᱟᱭᱚᱢ ᱛᱮ ᱡᱳᱥᱮᱯ ᱟᱨ ᱩᱱᱤ ᱨᱮᱱ ᱵᱚᱭᱦᱟ ᱠᱚ ᱟᱨ ᱩᱱᱠᱩ ᱚᱠᱛᱮ ᱨᱮᱱ ᱥᱟᱱᱟᱢ ᱠᱚᱜᱮ ᱠᱚ ᱜᱚᱡ ᱮᱱᱟ᱾ ᱢᱮᱱᱠᱷᱟᱱ ᱤᱥᱨᱟᱭᱮᱞ ᱠᱚᱣᱟᱜ ᱵᱚᱸᱥ ᱠᱚ ᱥᱟᱸᱜᱮ ᱤᱫᱤᱜ ᱨᱮᱭᱟᱜ ᱫᱟᱲᱮ ᱫᱚ ᱛᱟᱦᱮᱸ ᱠᱟᱱ ᱜᱮᱭᱟ᱾ ᱩᱱᱠᱩ ᱫᱚ ᱞᱮᱠᱷᱟ ᱨᱮᱠᱚ ᱰᱷᱮᱨ ᱤᱫᱤᱭᱮᱱ ᱛᱮ ᱵᱮᱲᱦᱟᱭ ᱛᱮᱠᱚ ᱯᱟᱥᱱᱟᱣ ᱮᱱᱟ ᱟᱨ ᱠᱚ ᱫᱟᱲᱮ ᱤᱫᱤᱭᱮᱱᱟ᱾ ᱟᱨ ᱩᱱᱠᱩ ᱛᱮ ᱢᱤᱥᱚᱨ ᱫᱤᱥᱚᱢ ᱫᱚ ᱯᱮᱨᱮᱡ ᱮᱱᱟ᱾ ᱱᱚᱰᱮᱱᱟᱜ ᱜᱷᱚᱴᱚᱱᱟ ᱫᱚ ᱵᱟᱰᱟᱭ ᱜᱮᱭᱟᱵᱚᱱ, ᱪᱮᱫ ᱞᱮᱠᱟᱛᱮ ᱡᱟᱠᱚᱵ ᱨᱮᱱ ᱜᱤᱫᱽᱨᱟᱹ ᱠᱚ ᱛᱟᱦᱮᱸ ᱠᱟᱱᱟ ᱟᱨ ᱡᱳᱥᱮᱯ ᱟᱹᱰᱤ ᱫᱩᱞᱟᱹᱲᱤᱭᱟᱹ ᱜᱤᱫᱽᱨᱟᱹ ᱛᱟᱦᱮᱸ ᱠᱟᱱᱟ, ᱚᱠᱚᱭ ᱫᱚ ᱟᱡᱨᱮᱱ ᱵᱚᱭᱦᱟ ᱠᱚ ᱦᱚᱛᱮᱛᱮ ᱟᱹᱠᱷᱨᱤᱧ ᱦᱚᱪᱚ ᱞᱮᱱᱟ, ᱥᱟᱱᱛᱷᱟᱣ ᱦᱚᱪᱚ ᱞᱮᱱᱟ ᱟᱨ ᱚᱱᱠᱟ ᱞᱮᱠᱟᱛᱮ ᱩᱱᱤ ᱫᱚ ᱠᱩᱞ ᱦᱚᱪᱚ ᱞᱮᱱᱟ ᱟᱹᱰᱤ ᱢᱩᱥᱠᱤᱞ ᱚᱵᱚᱥᱛᱷᱟ ᱨᱮ᱾ ᱟᱨ ᱢᱤᱫᱴᱮᱡ ᱜᱩᱞᱟᱢ ᱨᱩᱯ ᱨᱮ ᱡᱳᱥᱮᱯ ᱫᱚ ᱢᱤᱥᱚᱨ ᱫᱤᱥᱚᱢ ᱛᱮ ᱥᱮᱴᱮᱨ ᱞᱮᱱᱟ᱾ ᱟᱨ ᱚᱸᱰᱮ ᱟᱹᱰᱤ ᱩᱛᱟᱹᱨ ᱜᱷᱚᱴᱚᱱᱟ ᱦᱮᱱᱟᱜᱼᱟ, ᱚᱠᱟ ᱴᱷᱮᱡ ᱠᱷᱚᱡ ᱩᱱᱤ ᱫᱚ ᱦᱟᱨᱟ ᱤᱫᱤᱭᱮᱱᱟ᱾ ᱟᱨ ᱮᱱᱛᱮ ᱤᱥᱥᱚᱨ ᱵᱚᱛᱚᱨᱟᱭ ᱛᱩᱞᱩᱡ ᱡᱤᱭᱚᱱᱮ ᱠᱷᱮᱢᱟᱣᱮᱫ ᱠᱟᱱ ᱛᱟᱦᱮᱸ ᱛᱮ, ᱢᱤᱫ ᱫᱤᱱ ᱦᱤᱞᱳᱜ ᱩᱱᱤ ᱫᱚ ᱢᱤᱫᱴᱮᱡ ᱨᱟᱡᱟ ᱞᱮᱠᱟᱱᱟᱜ ᱯᱚᱫ ᱮ ᱧᱟᱢ ᱠᱮᱫᱟ, ᱥᱤᱝᱦᱟᱥᱚᱱ ᱮ ᱧᱟᱢ ᱠᱮᱫᱟ᱾ ᱢᱮᱛᱟᱜ ᱢᱮ, ᱢᱤᱥᱚᱨ ᱫᱤᱥᱚᱢ ᱨᱮᱱ ᱩᱱᱤ ᱫᱚ ᱯᱨᱚᱫᱷᱟᱱ ᱢᱚᱱᱛᱨᱤᱭᱮ ᱵᱮᱱᱟᱣ ᱮᱱᱟ᱾ ᱟᱨ ᱩᱱᱤᱭᱟᱜ ᱵᱩᱫᱽᱫᱷᱤ, ᱩᱱᱤᱭᱟᱜ ᱟᱹᱠᱤᱞ, ᱚᱠᱟᱴᱟᱜ ᱫᱚ ᱤᱥᱥᱚᱨ ᱥᱮᱡ ᱠᱷᱚᱡ ᱛᱟᱦᱮᱸ ᱠᱟᱱ, ᱚᱱᱟᱭ ᱞᱟᱲᱪᱟᱲᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱤᱥᱥᱚᱨ ᱵᱚᱛᱚᱨᱟᱭ ᱛᱩᱞᱩᱡ ᱚᱸᱰᱮ ᱛᱟᱦᱮᱸ ᱠᱟᱱᱛᱮ, ᱩᱱᱤ ᱫᱚ ᱢᱤᱫᱴᱮᱱ ᱟᱹᱰᱤ ᱢᱟᱨᱟᱝ ᱦᱚᱲᱮ ᱦᱩᱭᱱᱟ᱾ ᱟᱨ ᱚᱱᱠᱟ ᱞᱮᱠᱟᱛᱮ ᱩᱱᱤᱭᱟᱜ ᱡᱤᱭᱚᱱ ᱚᱸᱰᱮ ᱛᱟᱦᱮᱸ ᱠᱟᱱᱟ᱾ ᱟᱨ ᱢᱤᱫ ᱛᱟᱠ ᱛᱤᱨᱮ ᱟᱠᱟᱞ ᱛᱟᱦᱮᱸ ᱠᱟᱱᱟ, ᱴᱚᱱᱴᱟᱣ ᱠᱟᱱ ᱛᱟᱦᱮᱱᱟ ᱜᱚᱴᱟ ᱡᱟᱭᱜᱟ ᱨᱮ᱾ ᱩᱱ ᱚᱠᱛᱮ ᱨᱮ ᱡᱳᱥᱮᱯ ᱟᱡᱨᱮᱱ ᱵᱚᱭᱦᱟ ᱠᱚ, ᱵᱟᱵᱟ ᱛᱟᱠᱚ, ᱥᱟᱱᱟᱢ ᱦᱚᱲᱮ ᱦᱚᱦᱚᱣᱟᱫ ᱠᱚᱣᱟ ᱟᱨ ᱚᱱᱠᱟ ᱞᱮᱠᱟᱛᱮ ᱢᱤᱥᱚᱨ ᱫᱤᱥᱚᱢ ᱨᱮ ᱥᱟᱱᱟᱢ ᱡᱤᱦᱩᱫᱤ ᱠᱚ, ᱢᱮᱛᱟᱜ ᱢᱮ ᱥᱟᱱᱟᱢ ᱤᱥᱨᱟᱭᱮᱞ ᱠᱚ ᱥᱮᱴᱮᱨ ᱮᱱᱟ᱾ ᱟᱨ ᱠᱩᱪ ᱫᱤᱱᱚ ᱵᱟᱫ, ᱠᱩᱪ ᱛᱷᱚᱲᱟ ᱫᱤᱱ ᱵᱟᱫ ᱡᱳᱥᱮᱯ ᱦᱚᱸ ᱵᱮᱸᱰᱟᱣ ᱮᱱᱟᱭ᱾ ᱟᱨ ᱩᱱ ᱮᱸᱰᱮ ᱦᱟᱹᱵᱤᱡ ᱵᱚᱱ ᱯᱟᱲᱦᱟᱣ ᱠᱮᱫᱟ᱾ ᱤᱱᱟᱹ ᱛᱟᱭᱚᱢ ᱪᱮᱫ ᱦᱩᱭᱩᱜ ᱠᱟᱱᱟ? ᱛᱟᱭᱚᱢ ᱛᱮ ᱢᱤᱥᱚᱨ ᱫᱤᱥᱚᱢ ᱨᱮᱭᱟᱜ ᱥᱟᱱᱟᱢ ᱮᱠᱛᱤᱭᱟᱹᱨᱤ ᱫᱚ ᱱᱚᱝᱠᱟᱱ ᱢᱤᱫᱴᱮᱱ ᱱᱟᱣᱟ ᱨᱟᱡᱟ ᱛᱤ ᱨᱮ ᱯᱟᱲᱟᱣ ᱮᱱᱟ, ᱚᱠᱚᱭ ᱫᱚ ᱡᱳᱥᱮᱯ ᱨᱮᱭᱟᱝ ᱪᱮᱫ ᱜᱮ ᱵᱟᱭ ᱵᱟᱰᱟᱭ ᱠᱟᱱ ᱛᱟᱦᱮᱸ ᱠᱟᱱᱟ᱾ ᱱᱚᱰᱮ ᱰᱮᱰᱮ ᱠᱟᱛᱷᱟ ᱨᱚᱲ ᱥᱟᱱᱟᱭᱤᱫᱤᱧ ᱠᱟᱱᱟ, ᱟᱨ ᱚᱱᱟ ᱫᱚ ᱱᱤᱭᱟᱹ ᱜᱮ, ᱟᱫᱚᱢ ᱡᱚᱠᱷᱮᱡ ᱯᱚᱞᱤᱴᱤᱠᱟᱞ, ᱨᱟᱡᱽᱱᱤᱛᱤᱠ ᱯᱚᱨᱤᱥᱛᱷᱤᱛᱤ ᱢᱤᱫ ᱜᱷᱟᱹᱲᱤ ᱛᱮ ᱢᱟᱱᱣᱟ ᱠᱚᱣᱟᱜ ᱡᱤᱭᱚᱱᱮ ᱵᱚᱫᱚᱞ ᱫᱟᱲᱮᱭᱟᱜᱼᱟ, ᱢᱟᱱᱣᱟ ᱠᱚᱣᱟᱜ ᱡᱤᱭᱚᱱ ᱨᱮ ᱥᱩᱞᱩᱠ ᱠᱷᱚᱡ ᱢᱩᱥᱠᱤᱞᱟᱜ ᱟᱹᱜᱩ ᱫᱟᱲᱮᱭᱟᱜᱼᱟ ᱟᱨ ᱢᱩᱥᱠᱤᱞᱟᱜ ᱠᱷᱚᱡ ᱥᱩᱞᱩᱠ ᱨᱮ ᱟᱹᱜᱩ ᱫᱟᱲᱮᱭᱟᱜᱼᱟ, ᱚᱱᱟ ᱫᱚ, ᱵᱟᱵᱚᱱ ᱵᱩᱡᱽ ᱫᱟᱲᱮᱭᱟᱜᱼᱟ᱾ ᱚᱱᱟ ᱫᱚ ᱥᱟᱱᱟᱢ ᱤᱥᱚᱨᱟᱜ ᱛᱤ ᱨᱮ ᱦᱮᱱᱟᱜᱼᱟ᱾ ᱛᱤᱨᱮ ᱡᱳᱥᱮᱯ ᱡᱤᱣᱮᱫ ᱮ ᱛᱟᱦᱮᱸ ᱠᱟᱱᱟ, ᱵᱷᱟᱜᱮᱭᱟᱜ ᱮ ᱠᱟᱹᱢᱤ ᱞᱮᱫ ᱚᱸᱰᱮ, ᱟᱹᱰᱤ ᱩᱛᱟᱹᱨ ᱡᱤᱱᱤᱥ ᱵᱷᱟᱜᱮᱭᱟᱜ ᱚᱸᱰᱮ ᱦᱩᱭᱩᱜ ᱠᱟᱱ ᱛᱟᱦᱮᱱᱟ᱾ ᱟᱨ ᱯᱷᱟᱨᱟᱣ, ᱚᱠᱚᱭ ᱫᱚ ᱢᱤᱥᱚᱨ ᱫᱤᱥᱚᱢ ᱨᱮᱱ ᱨᱟᱡᱟᱭ ᱛᱟᱦᱮᱸ ᱠᱟᱱ, ᱩᱱᱤ ᱫᱚ ᱯᱷᱟᱨᱟᱣ ᱠᱚ ᱢᱮᱛᱟᱭᱟ᱾ ᱟᱫᱚ ᱩᱱ ᱚᱠᱛᱮ ᱨᱮᱱ ᱯᱷᱟᱨᱟᱣ ᱫᱚ, ᱩᱱᱤ ᱫᱚ ᱡᱳᱥᱮᱯ ᱮ ᱵᱟᱰᱟᱭ ᱠᱟᱫᱮ ᱛᱟᱦᱮᱱ ᱛᱮ, ᱡᱳᱥᱮᱯ ᱨᱮᱱ ᱜᱷᱟᱨᱚᱸᱡᱽ ᱠᱚ ᱵᱟᱵᱚᱛ ᱨᱮ ᱵᱟᱰᱟᱭ ᱠᱟᱫᱮ ᱛᱟᱦᱮᱱ ᱛᱮ, ᱩᱱᱤᱭᱮ ᱵᱟᱥᱟᱣ ᱠᱮᱫᱮᱭᱟ, ᱵᱟᱥᱟᱣ ᱠᱮᱫ ᱠᱚᱣᱟᱭ ᱟᱨ ᱟᱹᱰᱤ ᱢᱚᱡᱽ ᱱᱟᱯᱟᱭ ᱛᱮ ᱩᱱᱠᱩ ᱫᱚᱠᱚ ᱦᱟᱨᱟ ᱵᱩᱨᱩᱜ ᱠᱟᱱ ᱛᱟᱦᱮᱱᱟ᱾ ᱛᱤᱨᱮ ᱩᱱᱤ ᱯᱷᱟᱨᱟᱣ ᱵᱟᱹᱲᱤᱡ ᱮᱱᱟᱭ ᱟᱨ ᱡᱳᱥᱮᱯ ᱦᱚᱸ ᱵᱟᱭ ᱛᱟᱦᱮᱸ ᱠᱟᱱᱟ᱾ ᱡᱳᱥᱮᱯ ᱚᱠᱟᱴᱟᱜ ᱮ ᱪᱤᱠᱟ ᱞᱮᱫ, ᱚᱱᱟ ᱵᱟᱵᱚᱛ ᱨᱮᱫᱚ ᱢᱤᱥᱚᱨ ᱫᱤᱥᱚᱢ ᱨᱮᱱ ᱦᱚᱲ ᱫᱚᱠᱚ ᱵᱟᱰᱟᱭ ᱠᱟᱱ ᱛᱟᱦᱮᱱᱟ᱾ ᱢᱮᱱᱠᱷᱟᱱ ᱱᱩᱭ ᱚᱠᱚᱭᱴᱟᱜ ᱱᱟᱣᱟ ᱨᱟᱡᱟᱭ ᱦᱩᱭᱮᱱ, ᱱᱟᱣᱟ ᱯᱷᱟᱨᱟᱣ ᱦᱩᱭᱱᱟᱭ, ᱩᱱᱤ ᱫᱚ ᱡᱳᱥᱮᱯᱟᱜ ᱠᱟᱹᱢᱤ, ᱡᱳᱥᱮᱯᱟᱜ ᱚᱠᱟ ᱠᱚ ᱡᱤᱱᱤᱥ ᱮ ᱪᱤᱠᱟ ᱞᱮᱫ ᱵᱷᱟᱜᱮᱭᱟᱜ, ᱚᱱᱟ ᱠᱚᱫᱚ ᱵᱟᱭ ᱫᱤᱥᱟᱹᱭᱮᱫᱟ᱾ ᱟᱨ ᱚᱱᱟ ᱤᱭᱟᱹᱛᱮ ᱱᱚᱰᱮ ᱢᱮᱱᱮᱫ ᱠᱟᱱᱟ, ᱛᱟᱭᱚᱢ ᱛᱮ ᱢᱤᱥᱚᱨ ᱫᱤᱥᱚᱢ ᱨᱮᱭᱟᱜ ᱥᱟᱱᱟᱢ ᱮᱠᱛᱤᱭᱟᱹᱨᱤ ᱫᱚ ᱱᱚᱝᱠᱟᱱ ᱢᱤᱫᱴᱮᱱ ᱱᱟᱣᱟ ᱨᱟᱡᱟ ᱛᱤ ᱨᱮ ᱯᱟᱲᱟᱣ ᱮᱱᱟ, ᱚᱠᱚᱭ ᱫᱚ ᱡᱳᱥᱮᱯ ᱨᱮᱭᱟᱝ ᱪᱮᱫ ᱜᱮ ᱵᱟᱭ ᱵᱟᱰᱟᱭ ᱠᱟᱱ ᱛᱟᱦᱮᱸ ᱠᱟᱱᱟ᱾ ᱟᱫᱚ ᱤᱱᱟᱹ ᱵᱟᱫ ᱜᱮ ᱱᱩᱠᱩ ᱤᱥᱨᱟᱭᱮᱞ ᱠᱚ ᱡᱟᱹᱛ ᱠᱚ ᱥᱟᱶᱛᱮ ᱢᱤᱫᱴᱮᱡ ᱥᱟᱱᱛᱷᱟᱣ ᱨᱮᱭᱟᱜ ᱮᱛᱚᱦᱚᱵ ᱫᱚ ᱦᱩᱭᱩᱜᱚᱜ ᱠᱟᱱᱟ᱾ ᱞᱟᱦᱟ ᱥᱮᱫ, 9 ᱠᱟᱹᱞᱤ ᱠᱷᱚᱡ ᱞᱟᱦᱟ ᱥᱮᱫ ᱤᱧ ᱯᱟᱲᱦᱟᱣ ᱫᱟ᱾ ᱩᱱᱤ ᱫᱚ ᱟᱡ ᱨᱮᱱ ᱯᱚᱨᱡᱟ ᱠᱚᱭ ᱢᱮᱛᱟᱜ ᱠᱚᱣᱟ, ᱚᱠᱚᱭ ᱯᱷᱟᱨᱟᱣ, ᱚᱠᱚᱭ ᱱᱟᱣᱟ ᱨᱟᱡᱟ ᱦᱩᱭ ᱟᱠᱟᱱᱟᱭ, ᱧᱮᱞ ᱯᱮ, ᱤᱥᱨᱟᱭᱮᱞ ᱠᱚᱫᱚ ᱞᱮᱠᱷᱟᱛᱮ ᱟᱨ ᱫᱟᱲᱮ ᱛᱮ ᱟᱵᱚ ᱠᱷᱚᱱ ᱠᱚ ᱰᱷᱮᱨ ᱤᱫᱤᱜ ᱠᱟᱱᱟ᱾ ᱚᱱᱟᱛᱮ ᱞᱮᱠᱷᱟ ᱨᱮ ᱡᱮᱢᱚᱱ ᱟᱨ ᱟᱞᱚ ᱠᱚ ᱰᱷᱮᱨ ᱤᱫᱤ, ᱚᱱᱟᱛᱮ ᱫᱮᱞᱟ ᱩᱱᱠᱩ ᱥᱟᱶᱛᱮ ᱵᱩᱫ ᱥᱟᱞᱟᱜ ᱵᱚᱱ ᱪᱟᱞᱟᱜ ᱢᱟ, ᱟᱨ ᱵᱟᱝᱠᱷᱟᱱ ᱞᱟᱹᱲᱦᱟᱹᱭ ᱨᱮ ᱩᱱᱠᱩ ᱫᱚ ᱟᱵᱚᱨᱮᱱ ᱵᱟᱹᱭᱨᱤ ᱠᱚ ᱥᱟᱶᱛᱮ ᱠᱚ ᱢᱤᱫᱚᱜ ᱛᱮ ᱟᱵᱚ ᱩᱯᱚᱨ ᱛᱮᱠᱚ ᱞᱟᱹᱲᱦᱟᱹᱭᱟ, ᱟᱨ ᱛᱟᱭᱚᱢ ᱛᱮ ᱱᱚᱣᱟ ᱫᱤᱥᱚᱢ ᱵᱟᱹᱜᱤ ᱠᱟᱛᱮ ᱠᱚ ᱩᱰᱩᱠ ᱪᱟᱞᱟᱜᱼᱟ᱾ ᱚᱱᱟᱛᱮ ᱢᱤᱥᱚᱨ ᱨᱮᱱ ᱠᱚᱫᱚ ᱜᱚᱜ ᱵᱷᱟᱹᱨᱭᱟᱹ ᱦᱚᱛᱮᱛᱮ ᱥᱟᱱᱛᱟᱣ ᱠᱚ ᱞᱟᱹᱜᱤᱫ ᱩᱱᱠᱩ ᱪᱮᱛᱟᱱ ᱨᱮ ᱥᱚᱨᱫᱟᱨ ᱠᱚ ᱵᱟᱦᱟᱞ ᱠᱮᱫ ᱠᱚᱣᱟ᱾ ᱟᱨ ᱯᱷᱟᱨᱟᱣᱟᱜ ᱯᱷᱚᱥᱚᱞ ᱡᱟᱨᱣᱟᱭ ᱞᱟᱹᱜᱤᱫ ᱤᱥᱨᱟᱭᱮᱞ ᱠᱚ ᱦᱚᱛᱮᱛᱮ ᱯᱤᱛᱟᱹᱢ ᱟᱨ ᱨᱟᱢᱮᱥ ᱱᱚᱣᱟ ᱵᱟᱨᱭᱟ ᱢᱩᱨᱟᱹᱭ ᱱᱟᱜᱽᱨᱟᱦᱟ ᱠᱚ ᱵᱮᱱᱟᱣ ᱠᱮᱫᱟ᱾ ᱱᱚᱰᱮ ᱢᱤᱫᱴᱮᱡ ᱠᱟᱛᱷᱟ ᱵᱚᱱ ᱧᱮᱞ ᱫᱟ, ᱚᱠᱚᱭ ᱯᱷᱟᱨᱟᱣ ᱠᱟᱱ ᱱᱟᱣᱟ ᱨᱟᱡᱟ, ᱩᱱᱤ ᱫᱚ ᱡᱟᱦᱟᱱᱟᱜ ᱮ ᱧᱮᱞ ᱧᱟᱢ ᱫᱟᱭ ᱟᱨ ᱚᱱᱟᱛᱮ ᱵᱚᱛᱚᱨᱚᱜ ᱠᱟᱱᱟᱭ᱾ ᱟᱨ ᱩᱱᱤ ᱦᱩᱫᱤᱥ ᱫᱟᱭ, ᱱᱤᱛᱚᱜ ᱫᱚ ᱟᱵᱚ ᱞᱟᱹᱜᱤᱫ ᱟᱹᱰᱤ ᱢᱩᱥᱠᱤᱞ ᱦᱩᱭᱩᱜᱼᱟ, ᱱᱩᱠᱩ ᱫᱚᱠᱚ ᱰᱷᱮᱨ ᱤᱫᱤᱜ ᱠᱟᱱᱟ᱾ ᱱᱚᱰᱮ ᱢᱤᱫᱴᱮᱡ ᱡᱤᱱᱤᱥ ᱵᱚᱱ ᱪᱮᱫ ᱫᱟᱲᱮᱭᱟᱜᱼᱟ, ᱚᱱᱟ ᱫᱚ ᱱᱤᱭᱟᱹ ᱜᱮ, ᱡᱟᱦᱟᱸᱭ ᱱᱟᱯᱟᱭ ᱦᱚᱲ ᱠᱟᱱᱟ ᱠᱚ, ᱤᱥᱨᱟᱭᱮᱞ ᱠᱚᱫᱚ ᱤᱥᱚᱨ ᱵᱚᱛᱚᱨᱟᱭ ᱦᱚᱲ ᱠᱚ ᱛᱟᱦᱮᱸ ᱠᱟᱱᱟ, ᱤᱥᱚᱨ ᱠᱚ ᱵᱟᱰᱟᱭ ᱠᱟᱫᱮ ᱛᱟᱦᱮᱱᱟ, ᱟᱨ ᱟᱠᱚᱣᱟᱜ ᱠᱟᱹᱢᱤ ᱟᱹᱰᱤ ᱯᱟᱹᱛᱭᱟᱹᱨ ᱥᱮᱞᱮᱫ ᱥᱟᱱᱟᱢᱟᱜ ᱠᱚ ᱪᱤᱠᱟᱹᱭᱮᱫ ᱠᱟᱱ ᱛᱟᱦᱮᱱᱟ, ᱟᱠᱚᱣᱟᱜ ᱡᱤᱭᱚᱱ ᱴᱷᱤᱠ ᱴᱷᱟᱠ ᱠᱚ ᱵᱤᱛᱟᱹᱣᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱱᱩᱠᱩ ᱫᱚᱠᱚ ᱵᱷᱚᱨ ᱠᱚ ᱧᱟᱢᱮᱫ ᱠᱟᱱ ᱛᱟᱦᱮᱱᱟ, ᱜᱤᱫᱽᱨᱟᱹ ᱯᱤᱫᱽᱨᱟᱹ ᱠᱚ ᱰᱷᱮᱨ ᱤᱫᱤᱜ ᱠᱟᱱ ᱛᱟᱦᱮᱱᱟ, ᱮᱠᱮᱱ ᱞᱮᱠᱷᱟᱛᱮ ᱢᱚᱛᱚ ᱫᱚ ᱵᱟᱝ, ᱫᱟᱲᱮ ᱥᱮᱫ ᱞᱮᱠᱟ ᱛᱮᱦᱚᱸ ᱩᱱᱠᱩ ᱫᱚ ᱟᱹᱰᱤ ᱫᱟᱲᱮᱭᱟᱱ ᱦᱚᱲ ᱠᱚᱠᱚ ᱛᱟᱦᱮᱸ ᱠᱟᱱᱟ᱾ ᱟᱨ ᱚᱱᱟ ᱡᱤᱱᱤᱥ ᱱᱩᱭ ᱵᱟᱹᱭᱨᱤ, ᱱᱩᱭ ᱯᱷᱟᱨᱟᱣ, ᱚᱠᱚᱭ ᱫᱚ ᱥᱟᱱᱛᱷᱟᱣ ᱞᱟᱹᱜᱤᱫ ᱛᱮ ᱢᱚᱱᱮ ᱡᱚᱝ ᱠᱟᱫᱟᱭ, ᱱᱩᱭ ᱥᱟᱱᱟᱢᱟᱜ ᱮ ᱧᱮᱞ ᱧᱟᱢ ᱠᱟᱫᱟᱭ᱾ ᱪᱮᱫ ᱢᱮᱱ ᱥᱟᱱᱟᱭᱮᱫᱤᱧ ᱠᱟᱱᱟ? ᱡᱟᱦᱟᱸᱭ ᱱᱚᱣᱟ ᱫᱷᱟᱹᱨᱛᱤ ᱨᱮ ᱵᱟᱹᱭᱨᱤ ᱨᱮᱭᱟᱜ ᱠᱚ ᱠᱟᱹᱢᱤ ᱠᱟᱱ, ᱟᱫᱚᱢ ᱡᱚᱠᱷᱮᱡ ᱟᱹᱰᱤ ᱩᱛᱟᱹᱨ ᱥᱚᱢᱚᱭ ᱵᱚᱱ ᱟᱸᱡᱚᱢ ᱵᱟᱲᱟᱭᱮᱫᱟ ᱡᱮ ᱟᱹᱰᱤ ᱩᱛᱟᱹᱨ ᱦᱚᱲ, ᱟᱹᱰᱤ ᱩᱛᱟᱹᱨ ᱱᱮᱛᱟ ᱠᱚ, ᱟᱹᱰᱤ ᱩᱛᱟᱹᱨ ᱢᱟᱨᱟᱝ ᱢᱟᱨᱟᱝ ᱦᱚᱲ ᱠᱚ ᱤᱥᱟᱹᱭ ᱠᱚ ᱥᱟᱶᱛᱮ ᱪᱮᱫ ᱞᱮᱠᱟ ᱠᱚ ᱥᱟᱢᱴᱷᱟᱣᱮᱫ ᱠᱚᱣᱟ᱾ ᱮᱠᱮᱱ ᱤᱥᱟᱹᱭ ᱢᱚᱛᱚ ᱫᱚ ᱵᱟᱝ, ᱟᱫᱚᱢ ᱚᱠᱛᱮ ᱨᱮ ᱟᱹᱫᱤᱵᱟᱹᱥᱤ ᱠᱚ ᱞᱟᱹᱜᱤᱫ ᱛᱮ, ST ᱠᱚ ᱞᱟᱹᱜᱤᱫ ᱛᱮ, ᱫᱚᱞᱤᱛ ᱦᱚᱲ ᱠᱚ ᱞᱟᱹᱜᱤᱫ ᱛᱮ ᱪᱮᱫ ᱞᱮᱠᱟᱛᱮ ᱩᱱᱠᱩ ᱥᱟᱱᱛᱷᱟ ᱠᱚ ᱦᱩᱭᱩᱜᱼᱟ, ᱚᱱᱟ ᱨᱮᱭᱟᱜ ᱠᱚ ᱯᱚᱱᱛᱷᱟᱭᱮᱫᱟ᱾ ᱟᱫᱚ ᱱᱩᱠᱩ ᱡᱟᱦᱟᱸᱭ ᱫᱚ ᱵᱟᱹᱭᱨᱤ ᱠᱚ ᱠᱟᱱᱟ ᱠᱚ, ᱡᱟᱦᱟᱸᱭ ᱫᱚ ᱥᱟᱱᱛᱷᱟ ᱞᱟᱹᱜᱤᱫ ᱠᱚ ᱢᱚᱱᱮ ᱡᱚᱝ ᱮᱫᱟ, ᱩᱱᱠᱩ ᱫᱚ ᱟᱹᱰᱤ ᱥᱯᱚᱥᱴ, ᱟᱹᱰᱤ ᱯᱩᱥᱴᱟᱹᱣ ᱛᱮᱠᱚ ᱧᱮᱞ ᱫᱟᱲᱮᱭᱟᱜ ᱠᱟᱱᱟ ᱡᱮ ᱱᱩᱠᱩ ᱨᱮᱫᱚ ᱵᱷᱟᱹᱞᱟᱹᱭ ᱢᱮᱱᱟᱜᱼᱟ, ᱱᱩᱠᱩᱣᱟᱜ ᱡᱤᱭᱚᱱ ᱫᱚ ᱟᱹᱰᱤ ᱢᱚᱡᱽ ᱛᱮ ᱦᱟᱨᱟ ᱵᱩᱨᱩᱜ ᱠᱟᱱ ᱛᱟᱠᱚᱣᱟ᱾ ᱱᱩᱠᱩᱣᱟᱜ ᱥᱟᱱᱟᱢᱟᱜ ᱨᱮ ᱵᱷᱚᱨ ᱢᱮᱱᱟᱜ ᱛᱟᱠᱚᱣᱟ᱾ ᱚᱱᱟ ᱫᱚᱠᱚ ᱧᱮᱞ ᱧᱟᱢ ᱫᱟᱲᱮᱭᱟᱜ ᱜᱮᱭᱟ᱾ ᱢᱮᱱᱠᱷᱟᱱ ᱮᱱ ᱨᱮᱦᱚᱸ ᱥᱟᱱᱛᱷᱟᱣ ᱞᱟᱹᱜᱤᱫ ᱛᱮᱠᱚ ᱠᱩᱨᱩᱢᱩᱴᱩᱭᱟ᱾ 12 ᱠᱟᱹᱞᱤ ᱠᱷᱚᱱ ᱞᱟᱦᱟ ᱥᱮᱫ ᱵᱚᱱ ᱯᱟᱲᱦᱟᱣ ᱞᱮᱠᱷᱟᱡ ᱪᱮᱫ ᱵᱚᱱ ᱧᱮᱞ ᱮᱫᱟ? ᱢᱮᱱᱠᱷᱟᱱ ᱢᱤᱥᱚᱨ ᱨᱮᱱ ᱫᱚ ᱤᱥᱨᱟᱭᱮᱞ ᱠᱚ ᱛᱤᱱᱟᱹᱜ ᱠᱚ ᱥᱟᱱᱛᱷᱟᱣ ᱠᱮᱫ ᱠᱚ, ᱩᱱᱟᱹᱜ ᱜᱮ ᱩᱱᱠᱩ ᱫᱚ ᱞᱮᱠᱷᱟ ᱨᱮᱠᱚ ᱰᱷᱮᱨ ᱤᱫᱤᱭᱮᱱᱟ᱾ ᱟᱨ ᱵᱮᱲᱦᱟᱭ ᱛᱮᱠᱚ ᱯᱟᱥᱱᱟᱣ ᱤᱫᱤᱭᱮᱱᱟ᱾ ᱚᱱᱟᱛᱮ ᱢᱤᱥᱨᱤ ᱠᱚᱫᱚ ᱤᱥᱨᱟᱭᱮᱞ ᱠᱚ ᱤᱭᱟᱹᱛᱮ ᱢᱚᱱ ᱨᱮ ᱵᱚᱛᱚᱨ ᱨᱟᱠᱟᱵᱟᱫ ᱠᱚᱣᱟ᱾ ᱪᱮᱫ ᱵᱚᱱ ᱧᱮᱞ ᱮᱫᱟ? ᱟᱵᱚ ᱡᱟᱦᱟᱸᱭ ᱫᱚ ᱤᱥᱚᱨ ᱵᱚᱱ ᱵᱚᱛᱚᱨᱟᱭ ᱠᱟᱱ, ᱤᱥᱚᱨ ᱥᱟᱶᱛᱮ ᱫᱤᱱᱟᱹᱢ ᱦᱤᱞᱳᱜ ᱢᱤᱫᱴᱮᱡ ᱫᱷᱚᱨᱚᱢ ᱨᱮᱱᱟᱜ ᱡᱤᱭᱚᱱ ᱵᱚᱱ ᱠᱷᱮᱢᱟᱣᱮᱫ ᱠᱟᱱ, ᱱᱚᱰᱮ ᱠᱷᱚᱱ ᱢᱤᱫᱴᱮᱡ ᱩᱥᱠᱩᱨ ᱨᱮᱭᱟᱜ ᱠᱟᱛᱷᱟ ᱵᱚᱱ ᱧᱟᱢ ᱫᱟᱲᱮᱭᱟᱜᱼᱟ᱾ ᱦᱚᱲ ᱪᱟᱦᱮ ᱫᱷᱟᱹᱨᱛᱤ ᱨᱮᱱ ᱦᱚᱲ ᱥᱮ ᱡᱟᱦᱟᱸᱭ ᱵᱟᱠᱚ ᱠᱩᱥᱤ ᱵᱚᱱ ᱠᱟᱱ, ᱥᱮ ᱟᱵᱚᱣᱟᱜ ᱥᱟᱱᱛᱟᱞ ᱥᱚᱢᱟᱡᱽ ᱵᱟᱠᱚ ᱠᱩᱥᱤᱭᱟᱜ ᱠᱟᱱ, ᱥᱮ ᱟᱵᱚᱣᱟᱜ ᱚᱠᱟᱴᱟᱜ ᱢᱟᱹᱥᱤᱦᱤ ᱠᱚᱣᱟᱜ ᱦᱮᱞᱢᱮᱞ ᱢᱮᱱᱟᱜ ᱛᱟᱵᱚᱱ, ᱚᱱᱟ ᱵᱟᱠᱚ ᱠᱩᱥᱤᱭᱟᱜ ᱠᱟᱱ, ᱩᱱᱠᱩ ᱦᱚᱲ ᱡᱟᱦᱟᱸ ᱛᱤᱱᱟᱹᱜ ᱜᱮᱠᱚ ᱥᱟᱱᱛᱷᱟᱣ ᱵᱚᱱ, ᱮᱱ ᱨᱮᱦᱚᱸ ᱚᱠᱟᱴᱟᱜ ᱵᱷᱚᱨᱫᱟᱱ ᱤᱥᱥᱚᱨ ᱥᱮᱫ ᱠᱷᱚᱱ ᱢᱮᱱᱟᱜ ᱛᱟᱵᱚᱱᱟ, ᱚᱱᱟ ᱫᱚ ᱵᱟᱝ ᱠᱚᱢᱚᱜᱼᱟ, ᱚᱱᱟ ᱫᱚ ᱰᱷᱮᱨ ᱤᱫᱤᱜᱼᱟ᱾ ᱱᱚᱰᱮ ᱵᱚᱱ ᱯᱟᱲᱦᱟᱣ ᱧᱟᱢ ᱮᱫᱟ᱾ ᱟᱨ ᱱᱚᱣᱟ ᱢᱤᱫᱴᱮᱡ ᱵᱷᱟᱹᱜᱤᱭᱟᱜ ᱠᱟᱛᱷᱟ ᱠᱟᱱᱟ᱾ ᱤᱥᱥᱚᱨ ᱫᱚ ᱚᱠᱟᱴᱟᱜ ᱟᱭᱟᱜ ᱜᱚᱜ ᱠᱟᱛᱷᱟᱭ ᱫᱚᱦᱚ ᱠᱟᱜᱼᱟ, ᱟᱯᱮ ᱫᱚᱧ ᱵᱷᱚᱨ ᱯᱮᱭᱟ, ᱟᱯᱮ ᱫᱚ ᱩᱱᱟᱹᱜ ᱰᱷᱮᱨ ᱤᱧ ᱦᱩᱭ ᱦᱚᱪᱚ ᱯᱮᱭᱟ ᱡᱮ ᱞᱮᱠᱷᱟ ᱨᱮᱦᱚᱸ ᱵᱟᱠᱚ ᱞᱮᱠᱷᱟ ᱫᱟᱲᱮᱭᱟᱜᱼᱟ, ᱡᱟᱦᱟᱸᱭ ᱦᱚᱲ ᱵᱟᱠᱚ ᱞᱮᱠᱷᱟ ᱫᱟᱲᱮᱭᱟᱯᱮᱭᱟ᱾ ᱟᱹᱰᱤ ᱦᱟᱦᱟᱲᱟ ᱞᱮᱠᱟᱛᱮ ᱱᱚᱰᱮ ᱤᱥᱥᱚᱨ ᱟᱯᱱᱟᱨ ᱯᱨᱚᱡᱟ ᱨᱮᱱ ᱠᱚ ᱥᱟᱶᱛᱮ ᱠᱟᱹᱢᱤ ᱠᱟᱱᱟ᱾ ᱟᱨ ᱱᱚᱰᱮ ᱚᱱᱟ ᱡᱤᱱᱤᱥ ᱵᱚᱱ ᱧᱮᱞ ᱮᱫᱟ, ᱡᱟᱦᱟᱸᱭ ᱵᱟᱹᱭᱨᱤ ᱠᱚ ᱠᱟᱱᱟ ᱠᱚ, ᱱᱚᱰᱮ ᱢᱤᱥᱨᱤ ᱠᱚ, ᱢᱤᱥᱚᱨ ᱫᱤᱥᱚᱢ ᱨᱮᱱ ᱦᱚᱲ ᱠᱚ ᱪᱮᱫ ᱠᱚ ᱧᱮᱞ ᱮᱫᱟ? ᱩᱱᱠᱩ ᱫᱚ ᱛᱷᱚᱲᱟ ᱜᱟᱱ ᱠᱚ ᱢᱩᱥᱠᱤᱞ ᱮᱱᱟ, ᱛᱷᱚᱲᱟ ᱜᱟᱱ ᱠᱚ ᱵᱚᱛᱚᱨ ᱧᱚᱜ ᱮᱱᱟ, ᱟᱨ ᱵᱟᱹᱲᱛᱤ ᱩᱱᱠᱩᱣᱟᱜ ᱵᱚᱛᱚᱨ ᱫᱚ ᱨᱟᱠᱟᱵ ᱤᱫᱤᱜ ᱠᱟᱱᱟ᱾ ᱱᱚᱰᱮ ᱢᱮᱱᱫᱟᱭ, ᱢᱚᱱ ᱨᱮ ᱵᱚᱛᱚᱨ ᱨᱟᱠᱟᱵᱟᱜ ᱠᱚᱣᱟ᱾ 13 ᱠᱟᱹᱞᱤ ᱠᱷᱚᱱ ᱞᱟᱦᱟ ᱥᱮᱫ, ᱩᱱᱠᱩ ᱫᱚ ᱟᱨᱦᱚᱸ ᱡᱳᱨ ᱡᱩᱞᱩᱢ ᱥᱟᱞᱟᱜ ᱜᱩᱞᱟᱢ ᱠᱚ ᱠᱷᱟᱴᱟᱣ ᱠᱮᱫ ᱠᱚᱣᱟ᱾ ᱟᱹᱰᱤ ᱩᱛᱟᱹᱨ ᱠᱟᱛᱷᱟ ᱦᱮᱱᱟᱜᱼᱟ, ᱪᱮᱫ ᱞᱮᱠᱟᱛᱮ ᱢᱤᱫᱴᱮᱡ ᱵᱟᱹᱭᱨᱤ ᱪᱮᱫ ᱪᱮᱫ ᱠᱚ ᱡᱤᱱᱤᱥ ᱮ ᱪᱤᱠᱟᱹᱭᱟ, ᱛᱤᱱᱟᱹᱜ ᱩᱱᱤ ᱴᱷᱮᱱ ᱨᱚᱬᱱᱤᱛᱤ ᱢᱮᱱᱟᱜ ᱛᱟᱭᱟ, ᱛᱤᱱᱟᱹᱜ ᱥᱴᱨᱮᱴᱮᱡᱤ ᱢᱮᱱᱟᱜ ᱛᱟᱭᱟ, ᱪᱮᱫ ᱞᱮᱠᱟ ᱱᱩᱠᱩ ᱫᱚᱵᱚᱱ ᱦᱟᱨᱚᱱ ᱠᱚᱣᱟ, ᱪᱮᱫ ᱞᱮᱠᱟᱛᱮ ᱱᱩᱠᱩ ᱫᱚᱵᱚᱱ ᱯᱷᱟᱸᱥᱟᱣ ᱠᱚᱣᱟ, ᱚᱱᱟ ᱞᱟᱹᱜᱤᱫ ᱛᱮ ᱪᱮᱫ ᱞᱮᱠᱟᱛᱮ ᱱᱩᱠᱩ ᱫᱚᱵᱚᱱ ᱥᱟᱱᱛᱷᱟᱣ ᱠᱚᱣᱟ᱾ ᱱᱚᱰᱮ ᱮᱦᱚᱵᱚᱜ ᱠᱟᱱᱟ ᱚᱱᱟ ᱠᱟᱛᱷᱟ᱾ 14 ᱠᱟᱹᱞᱤ ᱨᱮ ᱢᱮᱱᱫᱟᱭ, ᱠᱷᱮᱛ ᱨᱮᱭᱟᱜ ᱮᱴᱟᱜ ᱠᱟᱹᱢᱤ ᱥᱟᱶᱛᱮ ᱩᱱᱠᱩ ᱫᱚ, ᱩᱱᱠᱩ ᱪᱮᱛᱟᱱ ᱨᱮ ᱪᱩᱱ, ᱥᱩᱲᱠᱤ ᱟᱨ ᱤᱴᱟᱹ ᱨᱮᱭᱟᱜ ᱦᱟᱢᱟᱞ ᱠᱟᱹᱢᱤ ᱠᱚ ᱞᱟᱫᱮᱭᱟᱫ ᱠᱚᱣᱟ ᱟᱨ ᱩᱱᱠᱩᱣᱟᱜ ᱡᱤᱣᱤ ᱠᱚ ᱦᱟᱲᱦᱟᱫ ᱪᱟᱵᱟ ᱠᱮᱫ ᱛᱟᱠᱚᱣᱟ᱾ ᱩᱱᱠᱩ ᱫᱚ ᱡᱳᱨ ᱡᱩᱞᱩᱢ ᱠᱟᱛᱮ ᱡᱚᱛᱚ ᱞᱮᱠᱟᱱᱟᱜ ᱠᱟᱹᱢᱤ ᱠᱚ ᱠᱟᱹᱢᱤ ᱦᱚᱪᱚ ᱠᱮᱫ ᱠᱚᱣᱟ᱾ ᱠᱟᱹᱢᱤ ᱫᱚ ᱛᱷᱚᱲᱟ ᱛᱷᱚᱲᱤ ᱜᱮ ᱛᱟᱦᱮᱸ ᱠᱟᱱᱟ ᱞᱟᱦᱟ, ᱢᱮᱱᱠᱷᱟᱱ ᱛᱤᱨᱮ ᱥᱟᱱᱛᱷᱟᱣ ᱠᱚ ᱮᱦᱚᱵ ᱠᱮᱫ ᱠᱷᱟᱡ, ᱚᱠᱟᱴᱟᱜ ᱫᱚ ᱢᱟᱱᱣᱟᱣᱟᱜ ᱠᱟᱹᱢᱤ ᱞᱟᱹᱜᱤᱫ ᱛᱮ ᱢᱩᱥᱠᱤᱞ ᱜᱮᱭᱟ, ᱢᱤᱫᱴᱮᱡ ᱦᱚᱲ ᱜᱮ ᱯᱮ ᱯᱩᱱ ᱦᱚᱲᱟᱜ ᱠᱟᱹᱢᱤ ᱠᱚ ᱡᱤᱢᱟᱹ ᱟᱫᱮᱭᱟ᱾ ᱟᱨ ᱚᱱᱠᱟ ᱞᱮᱠᱟᱛᱮ ᱱᱚᱰᱮ ᱥᱟᱱᱛᱷᱟᱣ ᱮᱦᱚᱵᱚᱜ ᱠᱟᱱᱟ᱾ ᱚᱱᱟ ᱪᱷᱟᱰᱟ ᱢᱤᱥᱚᱨ ᱨᱮᱱ ᱨᱟᱡᱽ ᱫᱚ ᱥᱤᱯᱨᱟᱹ ᱟᱨ ᱯᱳᱣᱟ ᱧᱩᱛᱩᱢᱟᱱ ᱵᱟᱨᱭᱟ ᱤᱵᱨᱤ, ᱢᱮᱛᱟᱜ ᱢᱮ, ᱤᱥᱨᱟᱭᱮᱞ ᱠᱚᱨᱮᱱ ᱫᱷᱟᱭ ᱵᱩᱰᱷᱤ ᱠᱤᱱ ᱮ ᱢᱮᱛᱟᱫ ᱠᱤᱱᱟ, ᱜᱤᱫᱽᱨᱟᱹ ᱡᱟᱱᱟᱢᱚᱜ ᱚᱠᱛᱮ ᱨᱮ ᱤᱵᱨᱤ ᱢᱟᱹᱭᱡᱤᱣ ᱠᱚ ᱜᱚᱲᱚ ᱟᱠᱚ ᱡᱚᱠᱷᱮᱡ ᱵᱮᱱ ᱧᱮᱞ ᱠᱚᱣᱟ᱾ ᱫᱷᱟᱭ, ᱡᱟᱦᱟᱸᱭ ᱫᱚ ᱜᱤᱫᱽᱨᱟᱹ ᱡᱟᱱᱟᱢᱚᱜ ᱡᱚᱠᱷᱮᱡ ᱱᱟᱨᱥ, ᱚᱠᱚᱭ ᱫᱚ, ᱛᱮᱦᱮᱧᱟᱜ ᱵᱷᱟᱥᱟ ᱨᱮᱵᱚᱱ ᱢᱮᱱ ᱞᱮᱠᱷᱟᱡ ᱤᱝᱞᱤᱥ ᱛᱮ ᱱᱟᱨᱥ ᱵᱚᱱ ᱢᱮᱛᱟᱣ ᱠᱚ ᱠᱟᱱ, ᱜᱤᱫᱽᱨᱟᱹ ᱡᱟᱱᱟᱢᱚᱜ ᱚᱠᱛᱮ ᱨᱮ ᱡᱟᱦᱟᱸᱭ ᱫᱚ ᱠᱚ ᱠᱟᱹᱢᱤ ᱠᱟᱱᱟ ᱟᱨ ᱠᱚ ᱢᱟᱹᱭᱡᱤ ᱠᱚᱠᱚ ᱥᱟᱢᱵᱲᱟᱣ ᱤᱫᱤ ᱠᱟᱱᱟ᱾ ᱵᱟᱨᱭᱟ ᱤᱥᱨᱟᱭᱮᱞ ᱨᱮᱱ ᱤᱵᱨᱤ ᱠᱷᱚᱱ ᱜᱮ ᱨᱟᱡᱟ ᱫᱚ ᱟᱭᱟᱜ ᱥᱚᱨᱠᱟᱨᱤ ᱱᱚᱠᱨᱤ ᱞᱮᱠᱟ ᱩᱱᱠᱤᱱᱮ ᱫᱚᱦᱚ ᱠᱮᱫ ᱠᱤᱱᱟ ᱟᱨ ᱩᱱᱠᱤᱱᱮ ᱢᱮᱛᱟᱣ ᱠᱤᱱ ᱠᱟᱱᱟ᱾ ᱪᱮᱫ ᱢᱮᱱᱫᱟᱭ? ᱠᱚᱲᱟ ᱦᱚᱯᱚᱱ ᱠᱚ ᱦᱩᱭ ᱞᱮᱱᱠᱷᱟᱱ ᱩᱱᱠᱩ ᱫᱚᱵᱮᱱ ᱜᱚᱡ ᱠᱚᱣᱟ᱾ ᱪᱮᱫ ᱢᱮᱱᱫᱟᱭ? 16 ᱠᱟᱹᱞᱤ ᱨᱮ ᱢᱮᱱᱫᱟᱭ, ᱜᱤᱫᱽᱨᱟᱹ ᱡᱟᱱᱟᱢᱚᱜ ᱚᱠᱛᱮ ᱨᱮ ᱤᱵᱨᱤ ᱢᱟᱹᱭᱡᱤᱣ ᱠᱚ ᱜᱚᱲᱚᱣᱟᱠᱚ ᱡᱚᱠᱷᱮᱡ ᱵᱮᱱ ᱧᱮᱞ ᱠᱚᱣᱟ, ᱩᱱᱠᱩ ᱫᱚ ᱠᱚᱲᱟ ᱦᱚᱯᱚᱱ ᱥᱮ ᱠᱩᱲᱤ ᱦᱚᱯᱚᱱ ᱠᱚ ᱡᱟᱱᱟᱢᱮᱫ ᱠᱚᱣᱟ᱾ ᱟᱨ ᱠᱚᱲᱟ ᱦᱚᱯᱚᱱ ᱠᱚ ᱦᱩᱭ ᱞᱮᱱᱠᱷᱟᱱ ᱩᱱᱠᱩ ᱫᱚᱵᱮᱱ ᱜᱚᱡ ᱠᱚᱣᱟ᱾ ᱟᱨ ᱠᱩᱲᱤ ᱦᱚᱯᱚᱱ ᱫᱚ ᱡᱤᱣᱮᱫ ᱵᱮᱱ ᱫᱚᱦᱚᱭᱮᱫ ᱠᱚᱣᱟ᱾ ᱥᱚᱨᱤ, ᱟᱨ ᱠᱩᱲᱤ ᱦᱚᱯᱚᱱ ᱫᱚ, ᱱᱚᱰᱮ ᱢᱮᱱᱫᱟᱭ, ᱠᱚᱲᱟ ᱦᱚᱯᱚᱱ ᱠᱚ ᱦᱩᱭ ᱞᱮᱱᱠᱷᱟᱱ ᱩᱱᱠᱩ ᱫᱚᱵᱮᱱ ᱜᱚᱡ ᱠᱚᱣᱟ ᱟᱨ ᱠᱩᱲᱤ ᱦᱚᱯᱚᱱ ᱫᱚ ᱡᱤᱣᱮᱫ ᱵᱮᱱ ᱫᱚᱦᱚ ᱠᱚᱣᱟ᱾ ᱦᱩᱠᱩᱢᱮ ᱮᱢ ᱠᱮᱫᱟ᱾ ᱢᱮᱱᱠᱷᱟᱱ ᱩᱱᱠᱤᱱ ᱫᱷᱟᱹᱭ ᱵᱩᱰᱷᱤ ᱫᱚ ᱤᱥᱥᱚᱨ ᱠᱤᱱ ᱵᱚᱛᱚᱨᱟᱭ ᱠᱟᱱ ᱛᱟᱦᱮᱸ ᱠᱟᱱᱟ᱾ ᱟᱹᱰᱤ ᱢᱟᱨᱟᱝ ᱥᱤᱠᱷᱱᱟᱹᱛ ᱱᱚᱰᱮ ᱠᱷᱚᱱ ᱵᱚᱱ ᱪᱮᱫ ᱫᱟᱲᱮᱭᱟᱜᱼᱟ᱾ ᱡᱟᱦᱟᱸᱭ ᱟᱵᱚ ᱤᱥᱥᱚᱨ ᱵᱚᱱ ᱵᱟᱰᱟᱭ ᱠᱟᱫᱮ, ᱤᱥᱥᱚᱨ ᱨᱮᱱ ᱟᱵᱚ ᱫᱚᱵᱚᱱ ᱯᱨᱚᱡᱟ ᱠᱚ ᱠᱟᱱᱟ ᱵᱚᱱ᱾ ᱟᱵᱚ ᱦᱚᱸ ᱟᱹᱰᱤ ᱩᱛᱟᱹᱨ ᱦᱚᱲ ᱯᱟᱥᱮ ᱥᱚᱨᱠᱟᱨᱤ ᱡᱚᱵ ᱠᱚᱨᱮ, ᱱᱚᱣᱟ ᱡᱟᱦᱟᱸᱭ ᱜᱮ ᱥᱟᱥᱚᱱ ᱯᱨᱚᱥᱟᱥᱚᱱᱮ ᱪᱟᱞᱟᱣᱮᱫ ᱠᱟᱱ, ᱚᱱᱟ ᱡᱚᱵ ᱠᱚᱨᱮ ᱢᱮᱱᱟᱜ ᱵᱚᱱᱟ᱾ ᱟᱨ ᱟᱹᱰᱤ ᱩᱛᱟᱹᱨ ᱥᱚᱢᱚᱭ ᱚᱱᱠᱟᱱᱟᱜ ᱵᱤᱰᱟᱹᱣ ᱯᱟᱲᱟᱣ ᱵᱚᱱ ᱠᱟᱱᱟ, ᱚᱠᱟ ᱴᱷᱮᱡ ᱫᱚ ᱚᱠᱟᱴᱟᱜ ᱫᱷᱟᱨᱟᱛᱮ ᱟᱠᱚ ᱠᱚ ᱪᱤᱠᱟᱭᱮᱫ ᱠᱟᱱ, ᱚᱱᱟ ᱫᱷᱟᱨᱟ ᱛᱮᱜᱮ ᱪᱤᱠᱟ ᱞᱟᱹᱜᱤᱫ ᱠᱚ ᱢᱮᱛᱟ ᱵᱚᱱᱟ᱾ ᱱᱚᱰᱮ ᱵᱟᱨᱭᱟ ᱤᱥᱥᱚᱨ ᱵᱟᱰᱟᱭ ᱫᱷᱟᱹᱭ ᱢᱮᱱᱟᱜ ᱠᱤᱱᱟ᱾ ᱱᱩᱠᱤᱱ ᱴᱷᱮᱱ ᱢᱤᱫᱴᱮᱡ ᱦᱩᱠᱩᱢ ᱦᱮᱡ ᱟᱠᱟᱱᱟ᱾ ᱱᱚᱝᱠᱟᱱᱟᱜ ᱦᱩᱠᱩᱢ ᱚᱠᱟᱴᱟᱜ ᱫᱚ ᱤᱥᱥᱚᱨᱟᱜ ᱢᱮᱫ ᱥᱟᱢᱟᱝ ᱨᱮᱫᱚ ᱵᱟᱝ ᱵᱷᱟᱜᱮᱭᱟ᱾ ᱯᱷᱟᱨᱟᱣ ᱨᱟᱡᱟ ᱥᱟᱢᱟᱝ ᱨᱮᱫᱚ ᱚᱱᱟ ᱫᱚ ᱵᱷᱟᱜᱮ ᱜᱮᱭᱟ ᱯᱟᱥᱮᱡ᱾ ᱮᱱᱛᱮ ᱩᱱᱤ ᱫᱚ ᱟᱭᱟᱜ ᱨᱟᱸᱜᱟᱣ, ᱩᱱᱤ ᱫᱚ ᱟᱭᱟᱜ ᱚᱠᱟᱴᱟᱜ ᱥᱟᱱᱛᱷᱟᱣ ᱢᱮᱱᱟᱜᱼᱟ, ᱚᱱᱟ ᱤᱥᱨᱟᱭᱮᱞ ᱠᱚ ᱥᱟᱶᱛᱮ ᱩᱱᱤ ᱫᱚ ᱪᱤᱠᱟᱭᱮᱫᱟ? ᱤᱥᱚᱨ ᱫᱚ ᱦᱩᱠᱩᱢ ᱞᱮᱫ ᱠᱚᱣᱟ ᱡᱮ ᱟᱞᱚᱢ ᱠᱷᱩᱱᱤᱭᱟᱹᱭᱟ, ᱟᱨ ᱱᱚᱰᱮ ᱱᱩᱭ ᱨᱟᱡᱟ ᱫᱚ ᱚᱱᱟ ᱦᱩᱠᱩᱢ ᱵᱤᱯᱨᱤᱛ ᱱᱩᱭ ᱫᱚ ᱦᱩᱠᱩᱢ ᱠᱚ ᱠᱟᱱᱟᱭ᱾ ᱟᱵᱮᱱᱟᱜ ᱠᱟᱹᱢᱤ ᱠᱟᱱᱟ, ᱠᱚᱲᱟ ᱜᱤᱫᱽᱨᱟᱹ ᱠᱚ ᱦᱩᱭ ᱞᱮᱱ ᱠᱷᱟᱡ ᱩᱱᱠᱩ ᱫᱚ ᱜᱚᱡ ᱠᱚ ᱦᱩᱭᱩᱜᱼᱟ᱾ ᱠᱚᱲᱟ ᱦᱚᱯᱚᱱ ᱠᱚ ᱦᱩᱭ ᱞᱮᱱ ᱠᱷᱟᱱ ᱩᱱᱠᱩ ᱫᱚᱵᱮᱱ ᱜᱚᱡ ᱠᱚᱣᱟ᱾ ᱟᱹᱰᱤ ᱢᱩᱥᱠᱤᱞ ᱚᱵᱚᱥᱛᱷᱟ ᱱᱩᱠᱤᱱ ᱞᱟᱹᱜᱤᱫ᱾ ᱟᱫᱚ ᱪᱮᱫ ᱠᱤᱱ ᱪᱤᱠᱟᱹᱭᱮᱫᱟ? ᱞᱟᱦᱟ ᱥᱮᱫ ᱢᱮᱱᱮᱫ ᱠᱟᱱᱟ, 17 ᱠᱟᱹᱞᱤ ᱨᱮ, ᱚᱱᱟᱛᱮ ᱩᱱᱠᱤᱱ ᱫᱚ ᱢᱤᱥᱚᱨ ᱨᱟᱡᱟ ᱦᱩᱠᱩᱢ ᱞᱮᱠᱟ ᱠᱟᱹᱢᱤ ᱵᱟᱝ ᱠᱟᱛᱮ ᱠᱚᱲᱟ ᱦᱚᱯᱚᱱ ᱠᱚ ᱡᱤᱣᱮᱫ ᱠᱤᱱ ᱫᱚᱦᱚ ᱠᱮᱫ ᱠᱚᱣᱟ᱾ ᱩᱱᱨᱮ ᱨᱟᱡᱽ ᱫᱚ ᱩᱱᱠᱤᱱ ᱫᱷᱟᱹᱭ ᱵᱩᱰᱷᱤ ᱦᱚᱦᱚ ᱟᱹᱜᱩ ᱚᱪᱚ ᱠᱮᱫ ᱠᱤᱱ ᱛᱮᱭᱮ ᱢᱮᱛᱟᱫ ᱠᱤᱱᱟ, "ᱪᱮᱫᱟᱜ ᱱᱚᱝᱠᱟ ᱫᱚᱵᱮᱱ ᱠᱟᱹᱢᱤ ᱠᱟᱱᱟ? ᱠᱚᱲᱟ ᱦᱚᱯᱚᱱ ᱫᱚ ᱪᱮᱫᱟᱜ ᱡᱤᱣᱮᱫ ᱵᱮᱱ ᱫᱚᱦᱚᱭᱮᱫ ᱠᱚᱣᱟ?" ᱩᱱᱠᱤᱱ ᱫᱚ ᱯᱷᱟᱨᱟᱣ ᱠᱤᱱ ᱨᱚᱲ ᱨᱩᱣᱟᱹᱲ ᱟᱫᱮᱭᱟ, "ᱤᱵᱨᱤ ᱢᱟᱹᱭᱡᱤᱣ ᱫᱚ ᱢᱤᱥᱚᱨ ᱨᱮᱱ ᱢᱟᱹᱭᱡᱤᱣ ᱞᱮᱠᱟ ᱫᱚᱠᱚ ᱵᱟᱝ ᱠᱟᱱᱟ᱾ ᱩᱱᱠᱩᱣᱟᱜ ᱫᱟᱲᱮ ᱫᱚ ᱱᱩᱱᱟᱹᱜ ᱜᱮ ᱰᱷᱮᱨᱟ ᱡᱮ ᱫᱷᱟᱹᱭ ᱵᱩᱰᱷᱤ ᱩᱱᱠᱩ ᱴᱷᱮᱱ ᱟᱹᱣᱨᱤ ᱥᱮᱴᱮᱨᱚᱜ ᱨᱮᱜᱮ ᱩᱱᱠᱩ ᱫᱚ ᱜᱤᱫᱽᱨᱟᱹ ᱠᱚ ᱡᱟᱱᱟᱢᱮᱫ ᱠᱚᱣᱟ᱾" ᱪᱮᱫ ᱞᱮᱠᱟ ᱵᱩᱫᱽᱫᱷᱤ, ᱪᱮᱫ ᱞᱮᱠᱟ ᱟᱹᱠᱤᱞ ᱤᱥᱥᱚᱨᱮ ᱮᱢᱟᱣᱟᱫ ᱠᱤᱱᱟ ᱡᱚᱵᱟᱵ ᱮᱢᱚᱜ ᱞᱟᱹᱜᱤᱫ ᱛᱮ? ᱞᱟᱦᱟ ᱥᱮᱫ 20 ᱠᱟᱹᱞᱤ ᱨᱮ ᱚᱞ ᱟᱠᱟᱱᱟ, ᱤᱥᱥᱚᱨ ᱫᱚ ᱩᱱᱠᱤᱱ ᱫᱷᱟᱹᱭ ᱵᱩᱰᱷᱤ ᱠᱤᱱᱮ ᱵᱷᱟᱹᱞᱟᱹᱭ ᱠᱮᱫ ᱠᱤᱱᱟ ᱟᱨ ᱤᱥᱨᱟᱭᱮᱞ ᱠᱚᱣᱟᱜ ᱞᱮᱠᱷᱟ ᱫᱚ ᱰᱷᱮᱨ ᱤᱫᱤᱜ ᱛᱮᱜᱮ ᱛᱟᱦᱮᱸᱭᱮᱱᱟ ᱟᱨ ᱩᱱᱠᱩ ᱫᱚᱠᱚ ᱫᱟᱲᱮ ᱤᱫᱤᱭᱮᱱᱟ᱾ ᱟᱹᱰᱤ ᱢᱩᱥᱠᱤᱞ ᱚᱵᱚᱥᱛᱷᱟ ᱛᱟᱦᱮᱸ ᱠᱟᱱᱟ ᱱᱩᱠᱤᱱ ᱫᱷᱟᱹᱭ ᱵᱩᱰᱷᱤ ᱠᱤᱱᱟᱜ ᱡᱤᱭᱚᱱ ᱞᱟᱹᱜᱤᱫ ᱛᱮ᱾ ᱡᱩᱫᱤ ᱯᱷᱟᱨᱟᱣ ᱨᱟᱡᱟᱣᱟᱜ ᱠᱟᱛᱷᱟ ᱵᱟᱹᱠᱤᱱ ᱟᱸᱡᱚᱢ ᱠᱷᱟᱡ, ᱯᱟᱥᱮᱡ ᱱᱚᱠᱨᱤ ᱠᱷᱚᱱ, ᱯᱟᱥᱮᱡ ᱩᱱᱠᱤᱱ ᱫᱚᱠᱤᱱ ᱵᱮᱫᱟᱠᱷᱟᱞᱚᱜᱼᱟ᱾ ᱱᱚᱠᱨᱤ ᱠᱷᱚᱱ ᱠᱤᱱ ᱩᱰᱩᱠ ᱚᱪᱚᱜᱼᱟ᱾ ᱢᱮᱱᱠᱷᱟᱱ ᱮᱱ ᱨᱮᱦᱚᱸ ᱩᱱᱠᱤᱱ ᱫᱚ ᱚᱠᱟᱴᱟᱜ ᱤᱥᱥᱚᱨᱟᱜ ᱢᱮᱫ ᱥᱟᱢᱟᱝ ᱨᱮ ᱵᱷᱟᱹᱜᱤᱭᱟ, ᱚᱠᱟᱴᱟᱜ ᱤᱥᱥᱚᱨᱟᱜ ᱢᱮᱫ ᱥᱟᱢᱟᱝ ᱨᱮ, ᱚᱠᱟᱴᱟᱜ ᱫᱚ, ᱢᱚᱡᱽ ᱠᱟᱛᱷᱟ ᱠᱟᱱᱟ, ᱚᱱᱟ ᱡᱤᱱᱤᱥ ᱠᱤᱱ ᱪᱤᱠᱟ ᱠᱮᱫᱟ᱾ ᱟᱨ ᱚᱱᱠᱟ ᱞᱮᱠᱟᱛᱮ ᱱᱩᱠᱤᱱ ᱫᱚ ᱤᱥᱥᱚᱨᱟᱜ ᱵᱷᱟᱹᱞᱟᱹᱭ ᱠᱤᱱ ᱧᱮᱞ ᱧᱟᱢ ᱠᱮᱫᱟ᱾ ᱞᱟᱦᱟ ᱥᱮᱫ ᱢᱮᱱᱫᱟᱭ, ᱩᱱᱠᱤᱱ ᱫᱷᱟᱹᱭ ᱵᱩᱰᱷᱤ ᱫᱚ ᱤᱥᱥᱚᱨ ᱠᱤᱱ ᱵᱚᱛᱚᱨᱟᱭ ᱠᱟᱱ ᱛᱟᱦᱮᱸ ᱠᱟᱱᱛᱮ, ᱩᱱᱤ ᱫᱚ ᱩᱱᱠᱩ ᱨᱮᱱ ᱦᱚᱯᱚᱱ ᱠᱚ ᱦᱚᱛᱮᱛᱮ ᱵᱚᱸᱥ ᱠᱚᱭ ᱥᱟᱸᱜᱮ ᱠᱮᱫ ᱠᱚᱣᱟ᱾ ᱛᱟᱭᱚᱢ ᱛᱮ ᱯᱷᱟᱨᱟᱣ ᱫᱚ ᱟᱡ ᱨᱮᱱ ᱯᱩᱨᱡᱟ ᱠᱚ ᱪᱮᱛᱟᱱ ᱨᱮ ᱱᱚᱣᱟᱭ ᱦᱩᱠᱩᱢᱮ ᱠᱮᱫᱟ, ᱤᱵᱨᱤ ᱠᱚ ᱛᱟᱞᱟᱨᱮ ᱠᱚᱲᱟ ᱦᱚᱯᱚᱱ ᱠᱚ ᱡᱟᱱᱟᱢ ᱞᱮᱱᱠᱷᱟᱱ ᱟᱯᱮ ᱫᱚ ᱱᱤᱞ ᱜᱟᱰᱟ ᱨᱮᱯᱮ ᱠᱷᱟᱫᱽᱞᱮ ᱠᱚᱣᱟ, ᱢᱮᱱᱠᱷᱟᱱ ᱠᱩᱲᱤ ᱦᱚᱯᱚᱱ ᱫᱚ ᱡᱤᱣᱮᱫ ᱯᱮ ᱫᱚᱦᱚ ᱠᱚᱣᱟ᱾ ᱯᱷᱟᱨᱟᱣ ᱨᱟᱡᱟᱣᱟᱜ ᱨᱟᱸᱜᱟᱣ ᱟᱨ ᱵᱟᱹᱲᱛᱤ ᱪᱟᱞᱟᱜ ᱠᱟᱱᱟ᱾ ᱱᱤᱛᱚᱜ ᱫᱚ ᱮᱠᱮᱱ ᱫᱷᱟᱹᱭ ᱦᱚᱛᱮ ᱛᱮ ᱱᱚᱣᱟ ᱠᱟᱹᱢᱤ ᱫᱚ ᱵᱟᱝ, ᱢᱮᱱᱠᱷᱟᱱ ᱥᱟᱱᱟᱢ ᱯᱨᱚᱡᱟ ᱠᱚ ᱴᱷᱮᱱ ᱱᱚᱣᱟ ᱦᱩᱠᱩᱢᱮ ᱪᱟᱞ ᱠᱮᱫᱟ᱾ ᱟᱨ ᱢᱮᱱ ᱠᱮᱫᱟ, ᱤᱵᱨᱤ ᱠᱚ ᱛᱟᱞᱟᱨᱮ ᱡᱩᱫᱤ ᱠᱚᱲᱟ ᱦᱚᱯᱚᱱ ᱠᱚ ᱡᱟᱱᱟᱢᱚᱜ ᱠᱟᱱ ᱠᱷᱟᱡ, ᱛᱚᱵᱮ ᱫᱚ ᱱᱤᱞ ᱜᱟᱰᱟ ᱨᱮᱯᱮ ᱜᱤᱰᱤ ᱠᱟᱠᱚᱣᱟ᱾ ᱱᱚᱜᱼᱚᱭ ᱱᱚᱝᱠᱟ ᱞᱮᱠᱟᱛᱮ ᱮᱦᱚᱵ ᱮᱱᱟ ᱥᱟᱱᱛᱷᱟᱣ᱾ ᱟᱹᱰᱤ ᱵᱟᱹᱲᱛᱤ ᱵᱟᱝ ᱨᱚᱲ ᱠᱟᱛᱮ ᱯᱮᱭᱟ ᱡᱤᱱᱤᱥ ᱱᱚᱰᱮ ᱠᱷᱚᱡ ᱵᱚᱱ ᱵᱩᱡᱷᱟᱹᱣ ᱞᱟᱹᱜᱤᱫ ᱛᱮᱵᱚᱱ ᱠᱩᱨᱩᱢᱩᱴᱩᱭᱟ᱾ ᱥᱟᱱᱛᱷᱟᱣ ᱫᱚ ᱮᱦᱚᱵ ᱮᱱᱟ, ᱢᱮᱱᱠᱷᱟᱱ ᱚᱱᱟ ᱥᱟᱱᱛᱷᱟᱣ ᱛᱟᱞᱟᱨᱮ ᱤᱥᱥᱚᱨ ᱟᱭᱟᱜ ᱫᱟᱭᱟ ᱥᱚᱫᱚᱨᱮ ᱮᱦᱚᱵ ᱫᱟᱭ, ᱚᱱᱟ ᱡᱤᱱᱤᱥ ᱩᱱᱤ ᱫᱚ ᱥᱚᱫᱚᱨ ᱠᱮᱫᱟᱭ᱾ ᱱᱚᱰᱮ ᱛᱤᱨᱮ ᱫᱷᱟᱹᱭ ᱵᱩᱰᱷᱤ ᱛᱟᱹᱠᱤᱱᱟᱜ ᱡᱤᱭᱚᱱ ᱵᱚᱱ ᱧᱮᱞ ᱞᱮᱠᱷᱟᱱ, ᱩᱱᱠᱤᱱᱟᱜ ᱜᱚᱴᱟ ᱫᱚᱵᱚᱱ ᱧᱮᱞ ᱞᱮᱠᱷᱟᱱ, ᱪᱮᱫ ᱵᱚᱱ ᱵᱩᱡᱷᱟᱹᱣ ᱧᱟᱢ ᱮᱫᱟ? ᱫᱷᱟᱹᱭ ᱵᱩᱰᱷᱤ ᱫᱚ ᱤᱥᱥᱚᱨ ᱠᱤᱱ ᱵᱚᱛᱚᱨᱟᱭ ᱠᱟᱱ ᱛᱟᱦᱮᱸ ᱠᱟᱱᱛᱮ, ᱦᱚᱲ ᱠᱚ ᱞᱟᱹᱜᱤᱫ, ᱥᱮ ᱢᱮᱛᱟᱜ ᱢᱮ, ᱥᱚᱢᱟᱡᱽ ᱞᱟᱹᱜᱤᱫ ᱵᱷᱟᱹᱜᱤᱭᱟᱜ ᱠᱤᱱ ᱠᱟᱹᱢᱤ ᱫᱟᱲᱮᱭᱟᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱜᱤᱫᱽᱨᱟᱹ ᱯᱤᱫᱽᱨᱟᱹ ᱠᱚ, ᱡᱩᱣᱟᱹᱱ ᱠᱚ, ᱟᱨ ᱛᱤᱱᱟᱹᱜ ᱦᱟᱯᱲᱟᱢ ᱞᱮᱠᱟᱱ ᱦᱚᱲ ᱟᱯᱮ ᱛᱮᱦᱮᱧᱟᱜ ᱠᱟᱛᱷᱟ ᱯᱮ ᱟᱸᱡᱚᱢ ᱮᱫᱟ, ᱤᱧ ᱱᱚᱣᱟᱧ ᱯᱟᱹᱛᱭᱟᱹᱜ ᱠᱟᱱᱟ ᱟᱨ ᱯᱟᱥᱮᱡ ᱟᱵᱚ ᱡᱚᱛᱚ ᱦᱚᱲ ᱜᱮᱵᱚᱱ ᱵᱩᱡᱷᱟᱹᱣ ᱧᱟᱢᱮᱫ ᱠᱟᱱ ᱜᱮᱭᱟ᱾ ᱛᱮᱦᱮᱧ ᱡᱩᱫᱤ ᱟᱵᱚᱣᱟᱜ ᱥᱚᱢᱟᱡᱽ, ᱟᱵᱚᱣᱟᱜ ᱜᱷᱟᱨᱚᱸᱡᱽ, ᱟᱵᱚᱣᱟᱜ ᱫᱤᱥᱚᱢ ᱡᱩᱫᱤ ᱵᱚᱫᱚᱞ ᱵᱚᱱ ᱢᱮᱱᱮᱫ ᱠᱟᱱ ᱠᱷᱟᱡ, ᱵᱚᱫᱚᱞᱚᱜ ᱧᱮᱞ ᱥᱟᱱᱟᱭᱮᱫ ᱵᱚᱱ ᱠᱟᱱ ᱠᱷᱟᱡ, ᱛᱚᱵᱮ ᱫᱚ ᱮᱠᱮᱱ ᱡᱟᱦᱟᱸᱭ ᱤᱥᱥᱚᱨ ᱠᱚ ᱵᱚᱛᱚᱨᱟᱭ ᱠᱟᱱ, ᱩᱱᱠᱩ ᱦᱚᱛᱮ ᱛᱮᱜᱮ ᱱᱚᱣᱟ ᱥᱚᱢᱟᱡᱽ ᱫᱚ ᱵᱚᱫᱚᱞᱚᱜᱼᱟ᱾ ᱱᱚᱣᱟ ᱵᱷᱟᱹᱜᱤᱭᱟᱜ ᱨᱮᱭᱟᱜ ᱠᱟᱹᱢᱤ ᱮᱠᱮᱱ ᱩᱱᱠᱩ ᱜᱮᱠᱚ ᱪᱤᱠᱟ ᱫᱟᱲᱮᱭᱟᱜᱼᱟ, ᱡᱟᱦᱟᱸᱭ ᱫᱚ ᱤᱥᱥᱚᱨ ᱵᱚᱛᱚᱨᱟᱭ ᱦᱚᱲ ᱠᱚ ᱠᱟᱱᱟ ᱠᱚ᱾ ᱟᱫᱚ ᱛᱤᱦᱤᱧ ᱟᱢ ᱞᱟᱹᱜᱤᱫ ᱥᱮ ᱤᱧ ᱞᱟᱹᱜᱤᱫ ᱱᱚᱣᱟ ᱢᱤᱫᱴᱮᱡ ᱟᱹᱰᱤ ᱢᱟᱨᱟᱝ ᱪᱮᱞᱮᱧᱡᱽ ᱠᱟᱱᱟ, ᱡᱮ ᱫᱤᱱᱟᱹᱢ ᱦᱤᱞᱳᱜ ᱫᱮᱞᱟ ᱤᱥᱥᱚᱨ ᱵᱚᱱ ᱵᱚᱛᱚᱨᱟᱭᱟ᱾ ᱟᱨ ᱱᱚᱝᱠᱟ ᱞᱮᱠᱟᱛᱮ ᱟᱵᱚ ᱟᱰᱮ ᱯᱟᱥᱮ ᱨᱮ ᱚᱠᱟᱴᱟᱜ ᱵᱷᱟᱹᱜᱤᱭᱟᱜ ᱠᱟᱹᱢᱤ ᱠᱚ ᱠᱟᱱᱟ, ᱚᱱᱟ ᱠᱟᱹᱢᱤ ᱵᱚᱱ ᱫᱟᱲᱮᱭᱟᱜᱼᱟ᱾ ᱤᱥᱥᱚᱨ ᱵᱚᱛᱚᱨᱟᱭ ᱵᱟᱹᱜᱤᱭᱮᱛᱮ ᱟᱵᱚ ᱫᱚ ᱱᱚᱣᱟ ᱫᱚ ᱵᱟᱵᱚᱱ ᱫᱷᱮᱡ ᱫᱟᱲᱮᱭᱟᱜᱼᱟ᱾ ᱟᱨ ᱚᱱᱟ ᱤᱭᱟᱹᱛᱮ ᱤᱥᱥᱚᱨ ᱴᱷᱮᱡ ᱜᱮᱵᱚᱱ ᱠᱚᱭᱚᱜᱟ᱾ ᱛᱤᱦᱤᱧ ᱢᱟᱱᱰᱮᱨᱟ, ᱪᱟᱦᱮ ᱡᱟᱦᱟᱱ ᱧᱩᱛᱩᱢ ᱛᱮᱜᱮ ᱢᱮᱱᱟᱜ ᱵᱚᱱ, ᱛᱤᱦᱤᱧ ᱤᱥᱟᱹᱭ ᱥᱚᱢᱟᱡᱟᱜ ᱢᱤᱫᱴᱮᱡ ᱟᱹᱰᱤ ᱢᱟᱨᱟᱝ ᱱᱚᱣᱟ ᱡᱤᱢᱢᱮᱣᱟᱨᱤ ᱠᱟᱱ, ᱚᱠᱟᱴᱟᱜ ᱛᱮ ᱡᱮᱢᱚᱱ ᱱᱚᱣᱟ ᱫᱤᱥᱚᱢ ᱨᱮ ᱢᱤᱫᱴᱮᱡ ᱵᱚᱫᱞᱟᱣ ᱵᱚᱱ ᱟᱹᱜᱩ ᱫᱟᱲᱮᱭᱟᱜ᱾ ᱮᱱᱛᱮ ᱜᱚᱴᱟ ᱫᱤᱥᱚᱢ ᱜᱮ ᱤᱥᱥᱚᱨᱟᱜ ᱠᱟᱱᱟ᱾ ᱪᱟᱦᱮ ᱥᱟᱱᱛᱟᱞ ᱥᱚᱢᱟᱡᱽ ᱠᱟᱱ, ᱪᱟᱦᱮ ᱡᱟᱦᱟᱱ ᱥᱚᱢᱟᱡᱽ ᱠᱟᱱ, ᱥᱟᱱᱟᱢ ᱡᱟᱭᱜᱟ ᱨᱮᱜᱮ ᱵᱟᱹᱲᱤᱡᱟᱜ ᱫᱚ ᱯᱮᱨᱮᱡ ᱪᱟᱵᱟᱣ ᱠᱟᱱᱟ᱾ ᱟᱨ ᱛᱤᱦᱤᱧ ᱩᱱᱠᱩ ᱠᱚ ᱟᱥᱚᱜ ᱠᱟᱱᱟ, ᱩᱱᱠᱩ ᱞᱟᱹᱜᱤᱫ ᱡᱟᱦᱟᱱᱟᱜ ᱵᱷᱟᱹᱜᱤᱭᱟᱜ ᱡᱮᱢᱚᱱ ᱦᱩᱭᱩᱜ᱾ ᱫᱮᱞᱟ, ᱤᱥᱥᱚᱨ ᱵᱚᱛᱚᱨᱟᱭ ᱛᱩᱞᱩᱡ ᱪᱮᱫ ᱞᱮᱠᱟ ᱱᱩᱠᱤᱱ ᱫᱷᱟᱹᱭ ᱵᱩᱰᱷᱤ ᱠᱤᱱ ᱠᱟᱹᱢᱤ ᱠᱮᱫ, ᱤᱥᱥᱚᱨ ᱠᱤᱱ ᱵᱚᱛᱚᱨᱟᱭ ᱠᱟᱱ ᱛᱟᱦᱮᱱᱟ, ᱚᱱᱟ ᱤᱭᱟᱹᱛᱮ ᱱᱩᱠᱤᱱ ᱫᱚ ᱵᱷᱟᱹᱜᱤᱭᱟᱜ ᱠᱟᱹᱢᱤ ᱠᱤᱱ ᱠᱟᱹᱢᱤ ᱫᱟᱲᱮᱭᱟᱫᱟ᱾ ᱫᱚᱥᱟᱨ ᱡᱤᱱᱤᱥ, ᱱᱚᱰᱮᱱᱟᱜ ᱚᱠᱟ ᱠᱚ ᱜᱷᱚᱴᱚᱱᱟ ᱦᱩᱭᱱᱟ, ᱚᱱᱟ ᱯᱟᱲᱦᱟᱣ ᱠᱟᱛᱮ ᱵᱩᱡᱷᱟᱹᱣ ᱧᱟᱢᱚᱜ ᱠᱟᱱᱟ, ᱴᱷᱤᱠ ᱜᱮᱭᱟ, ᱥᱟᱱᱛᱷᱟᱣ ᱢᱟ ᱢᱮᱱᱟᱜ ᱜᱮ, ᱟᱨ ᱚᱱᱟ ᱥᱟᱱᱛᱷᱟᱣ ᱫᱚ ᱡᱟᱣᱜᱮ ᱛᱟᱦᱮᱱᱟ᱾ ᱢᱮᱱᱠᱷᱟᱱ ᱛᱤᱨᱮ ᱤᱥᱥᱚᱨᱟᱜ ᱵᱚᱛᱚᱨ, ᱢᱤᱫ ᱱᱟᱠᱷᱟ ᱨᱮ ᱤᱥᱥᱚᱨᱟᱜ ᱵᱚᱛᱚᱨ ᱦᱮᱱᱟᱜᱼᱟ, ᱟᱨ ᱢᱤᱫ ᱥᱮᱫ ᱨᱮ ᱢᱟᱱᱣᱟ ᱥᱮ ᱡᱟᱦᱟᱸᱭ ᱚᱫᱷᱤᱠᱟᱨᱤ ᱠᱚ ᱢᱮᱱᱟᱜ ᱥᱮ ᱥᱟᱦᱮᱵ ᱠᱚᱠᱚ ᱢᱮᱱᱟᱜ ᱠᱚᱣᱟ, ᱩᱱᱠᱩᱣᱟᱜ ᱢᱤᱫᱴᱮᱡ ᱵᱚᱛᱚᱨ ᱢᱮᱱᱟᱜᱼᱟ᱾ ᱱᱚᱣᱟ ᱵᱟᱱᱟᱨ ᱵᱚᱛᱚᱨ ᱛᱟᱞᱟᱨᱮ ᱟᱵᱚ ᱡᱤᱭᱚᱱ ᱵᱚᱱ ᱠᱷᱮᱢᱟᱣ ᱮᱫᱟ᱾ ᱤᱥᱥᱚᱨᱟᱜ ᱵᱚᱛᱚᱨ ᱟᱨ ᱢᱟᱱᱣᱟᱣᱟᱜ ᱵᱚᱛᱚᱨ ᱢᱩᱫᱽᱨᱮ ᱚᱠᱟᱴᱟᱜ ᱯᱟᱹᱦᱤᱞ ᱨᱮ ᱫᱚᱦᱚ ᱡᱟᱹᱨᱩᱲ ᱠᱟᱱ ᱛᱟᱵᱚᱱᱟ? ᱚᱠᱟᱴᱟᱜ ᱢᱟᱱᱟᱣ ᱟᱹᱰᱤ ᱡᱟᱹᱨᱩᱲᱟ? ᱚᱠᱚᱭᱟᱜ ᱵᱚᱛᱚᱨ ᱫᱚᱦᱚ ᱡᱟᱹᱨᱩᱲ ᱠᱟᱱ ᱛᱟᱵᱚᱱᱟ? ᱱᱩᱠᱤᱱ ᱫᱷᱟᱹᱭ ᱠᱤᱱ ᱥᱚᱫᱚᱨ ᱠᱮᱫᱟ ᱡᱮ ᱟᱹᱞᱤᱧ ᱫᱚ ᱤᱥᱥᱚᱨ ᱞᱤᱧ ᱵᱚᱛᱚᱨᱮᱭᱟ᱾ ᱤᱥᱥᱚᱨ ᱚᱠᱟᱴᱟᱜ ᱮ ᱠᱩᱥᱤᱜᱼᱟ, ᱚᱱᱟ ᱞᱤᱧ ᱪᱤᱠᱟᱹᱭᱟ᱾ ᱵᱷᱟᱞᱮ ᱦᱤ ᱯᱷᱟᱨᱟᱣ ᱟᱹᱞᱤᱧᱮ ᱜᱚᱡ ᱞᱤᱧ ᱥᱮ ᱱᱚᱠᱨᱤ ᱠᱷᱚᱡ ᱩᱰᱩᱠ ᱠᱟᱹᱞᱤᱧ, ᱵᱟᱝ ᱪᱤᱠᱟᱹᱜᱼᱟ᱾ ᱮᱱᱦᱚᱸ ᱤᱥᱥᱚᱨ ᱵᱚᱛᱚᱨᱟᱭ ᱛᱩᱞᱩᱡ ᱟᱹᱞᱤᱧᱟᱜ ᱠᱟᱹᱢᱤ ᱫᱚᱞᱤᱧ ᱯᱩᱨᱟᱹᱣᱟ᱾ ᱛᱮᱥᱟᱨᱟᱜ ᱡᱤᱱᱤᱥ ᱚᱠᱟᱴᱟᱜ ᱱᱚᱰᱮ ᱵᱚᱱ ᱯᱟᱲᱦᱟᱣ ᱧᱟᱢ ᱫᱟ ᱟᱨ ᱵᱚᱱ ᱪᱮᱫ ᱫᱟᱲᱮᱭᱟᱜᱼᱟ, ᱚᱱᱟ ᱫᱚ ᱟᱵᱚ ᱥᱟᱱᱟᱢ ᱦᱚᱲ ᱠᱚ ᱞᱟᱹᱜᱤᱫ ᱢᱤᱫᱴᱮᱡ ᱟᱹᱰᱤ ᱢᱟᱨᱟᱝ, ᱚᱱᱟ ᱫᱚ ᱪᱤᱪᱤᱫᱟᱜ ᱦᱩᱭᱩᱜᱼᱟ᱾ ᱢᱤᱫᱴᱮᱡ ᱥᱟᱣᱟᱞ, ᱢᱤᱫᱴᱮᱡ ᱠᱩᱠᱞᱤᱭᱟᱜ ᱤᱧ ᱴᱷᱮᱡ ᱦᱮᱱᱟᱜᱼᱟ, ᱟᱨ ᱚᱱᱟ ᱫᱚ ᱱᱤᱭᱟᱹ ᱜᱮ, ᱪᱮᱫ ᱡᱟᱦᱟᱸ ᱛᱤᱥ ᱟᱨ ᱡᱟᱦᱟᱸ ᱥᱮᱫ ᱞᱮᱠᱟ ᱛᱮᱜᱮ, ᱪᱮᱫ ᱞᱮᱠᱟᱛᱮ ᱟᱢ ᱤᱥᱥᱚᱨᱟᱜ ᱦᱩᱠᱩᱢ ᱵᱟᱛᱟᱣ ᱤᱭᱟᱹᱛᱮ, ᱤᱥᱥᱚᱨᱟᱜ ᱦᱩᱠᱩᱢᱮᱢ ᱵᱟᱛᱟᱣᱮᱫ ᱠᱟᱱ ᱛᱟᱦᱮᱸ ᱛᱮ, ᱥᱚᱢᱟᱡᱽ ᱞᱟᱹᱜᱤᱫ ᱥᱮ ᱦᱚᱲ ᱠᱚ ᱞᱟᱹᱜᱤᱫ ᱵᱷᱟᱹᱜᱤᱭᱟᱜ ᱮᱢ ᱠᱟᱹᱢᱤ ᱟᱠᱟᱫᱟ? ᱫᱩᱞᱟᱹᱲᱤᱭᱟᱹ ᱠᱚ, ᱛᱤᱨᱮ ᱟᱯᱱᱟᱨᱟᱜ ᱠᱟᱹᱢᱤ ᱵᱚᱱ ᱫᱤᱥᱟᱹ ᱞᱮᱠᱷᱟᱱ, ᱛᱮᱦᱮᱧ ᱯᱟᱥᱮᱡ ᱤᱥᱥᱚᱨ ᱟᱵᱚᱭ ᱢᱮᱛᱟ ᱵᱚᱱ ᱠᱟᱱᱟ, ᱫᱮᱞᱟ, ᱯᱟᱥᱮᱡ ᱱᱤᱛ ᱚᱱᱟ ᱥᱚᱢᱚᱭ ᱠᱟᱱᱟ, ᱯᱟᱥᱮᱡ ᱜᱟᱯᱟ ᱚᱱᱟ ᱥᱚᱢᱚᱭ ᱠᱟᱱᱟ, ᱫᱮᱞᱟ ᱵᱚᱱ ᱮᱦᱚᱵᱟ᱾ ᱟᱨ ᱤᱥᱥᱚᱨᱟᱜ ᱦᱩᱠᱩᱢ ᱵᱟᱛᱟᱣ ᱠᱟᱛᱮ ᱡᱟᱦᱟᱱᱟᱜ ᱵᱚᱱ ᱪᱤᱠᱟ ᱞᱮᱠᱷᱟᱡ, ᱥᱚᱢᱟᱡᱽ ᱞᱟᱹᱜᱤᱫ ᱥᱮ ᱟᱵᱚ ᱦᱚᱲ ᱦᱚᱯᱚᱱ ᱠᱚ ᱞᱟᱹᱜᱤᱫ ᱵᱷᱟᱜᱮᱭᱟᱜ ᱵᱚᱱ ᱠᱟᱹᱢᱤ ᱫᱟᱲᱮᱭᱟᱜᱼᱟ, ᱥᱮ ᱟᱵᱚᱣᱟᱜ ᱥᱚᱢᱟᱡᱽ ᱨᱮ ᱢᱤᱫᱴᱮᱡ ᱯᱨᱚᱵᱷᱟᱣ ᱵᱚᱱ ᱮᱢ ᱫᱟᱲᱮᱭᱟᱜᱼᱟ, ᱦᱚᱲ ᱵᱚᱱ ᱯᱨᱚᱵᱷᱟᱣᱤᱛ ᱫᱟᱲᱮᱭᱟᱠᱚᱣᱟ᱾ ᱥᱟᱱᱛᱷᱟᱣ ᱫᱚ ᱛᱟᱦᱮᱱ ᱜᱮᱭᱟ᱾ ᱩᱱ ᱚᱠᱛᱮ ᱨᱮ ᱛᱟᱦᱮᱸ ᱠᱟᱱᱟ, ᱱᱤᱛ ᱦᱚᱸ ᱢᱮᱱᱟᱜᱼᱟ, ᱵᱚᱨᱪᱚᱝ ᱱᱤᱛ ᱫᱚ ᱟᱨ ᱵᱟᱹᱲᱛᱤ ᱥᱟᱱᱛᱷᱟᱣ ᱟᱵᱚ ᱫᱚᱵᱚᱱ ᱧᱮᱞ ᱧᱟᱢ ᱮᱫᱟ᱾ ᱢᱮᱱᱠᱷᱟᱱ ᱚᱱᱟ ᱛᱟᱞᱟᱨᱮ ᱤᱥᱥᱚᱨ ᱫᱚ ᱡᱟᱦᱟᱸᱭ ᱩᱱᱤ ᱠᱚ ᱵᱚᱛᱚᱨᱟᱭ ᱠᱟᱱ, ᱩᱱᱤ ᱦᱚᱛᱮᱛᱮ ᱠᱟᱹᱢᱤ ᱥᱟᱱᱟᱭᱮᱫᱮ ᱠᱟᱱᱟ᱾ ᱟᱨ ᱥᱟᱶ ᱥᱟᱶᱛᱮ ᱟᱵᱚ ᱡᱟᱦᱟᱸᱭ ᱫᱚ ᱩᱱᱤ ᱨᱮᱱ ᱜᱤᱫᱽᱨᱟᱹ ᱠᱚ ᱠᱟᱱᱟ ᱵᱚᱱ, ᱡᱩᱫᱤ ᱵᱚᱱ ᱥᱟᱱᱛᱷᱟᱣ ᱦᱚᱪᱚᱜ ᱠᱟᱱ ᱠᱷᱟᱡ, ᱛᱚᱵᱮ ᱫᱚ ᱟᱞᱚ ᱵᱚᱱ ᱦᱟᱫᱚᱥᱚᱜ ᱢᱟ᱾ ᱮᱱᱛᱮ ᱤᱥᱥᱚᱨᱟᱜ ᱢᱮᱫ ᱫᱚ ᱟᱵᱚᱣᱟᱜ ᱡᱤᱭᱚᱱ ᱨᱮ, ᱟᱵᱚᱣᱟᱜ ᱚᱠᱟᱴᱟᱜ ᱨᱮ ᱥᱟᱱᱛᱷᱟᱣ ᱢᱮᱱᱟᱜ ᱛᱟᱵᱚᱱ, ᱚᱱᱟ ᱥᱟᱱᱛᱷᱟᱣ ᱨᱮ ᱩᱱᱤ ᱫᱚ ᱵᱮᱸᱜᱮᱫ ᱠᱟᱫᱟᱭ, ᱩᱱᱤ ᱫᱚ ᱠᱚᱭᱚᱜ ᱠᱟᱫᱟᱭ ᱟᱨᱮ ᱩᱯᱟᱹᱭᱟ᱾ ᱤᱥᱥᱚᱨ ᱵᱟᱵᱟ ᱟᱵᱚᱭ ᱜᱚᱲᱚ ᱟᱵᱚᱱ ᱢᱟ᱾ ᱱᱤᱭᱟᱹ ᱦᱩᱰᱤᱧ ᱠᱟᱛᱷᱟ ᱦᱚᱛᱮᱛᱮ ᱤᱥᱥᱚᱨᱟᱜ ᱥᱟᱨᱦᱟᱣ ᱦᱩᱭᱩᱜ ᱢᱟ᱾ ᱫᱮᱞᱟ ᱤᱥᱚᱨᱟᱜ ᱛᱤ ᱨᱮᱵᱚᱱ ᱡᱤᱢᱟᱹᱜᱼᱟ ᱟᱨ ᱡᱟᱦᱟᱱᱟᱜ ᱠᱟᱛᱷᱟ ᱛᱮᱜᱮ ᱤᱥᱚᱨ ᱟᱵᱚ ᱛᱩᱞᱩᱡ ᱮ ᱜᱟᱞᱢᱟᱨᱟᱣ ᱟᱠᱟᱫ, ᱚᱱᱟ ᱞᱟᱹᱜᱤᱫ ᱛᱮ ᱡᱩᱫᱤ ᱵᱚᱱ ᱞᱟᱦᱟᱜ ᱠᱷᱟᱱ, ᱤᱥᱚᱨᱮ ᱠᱩᱥᱤᱜᱼᱟ, ᱟᱯᱱᱟᱨᱟᱜ ᱡᱤᱭᱚᱱ ᱤᱥᱚᱨᱟᱜ ᱛᱤ ᱨᱮᱵᱚᱱ ᱡᱤᱢᱟᱹᱭᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱤᱥᱚᱨ, ᱟᱢ ᱴᱷᱮᱱ ᱞᱮ ᱡᱤᱢᱟᱹᱜ ᱠᱟᱱᱟ᱾ ᱛᱮᱦᱮᱧᱟᱜ ᱦᱩᱰᱤᱧ ᱠᱟᱛᱷᱟ ᱦᱚᱛᱮ ᱛᱮ ᱩᱥᱠᱩᱨ ᱦᱚᱪᱚ ᱠᱟᱱᱟᱞᱮ ᱡᱮ ᱱᱚᱣᱟ ᱫᱷᱟᱹᱨᱛᱤ ᱨᱮ, ᱱᱚᱣᱟ ᱥᱚᱢᱟᱡᱽ ᱨᱮ ᱟᱢ ᱫᱚ ᱚᱱᱠᱟᱱ ᱦᱚᱲᱮᱢ ᱥᱮᱸᱫᱽᱨᱟᱭᱮᱫ ᱠᱚᱣᱟ, ᱪᱮᱫ ᱞᱮᱠᱟ ᱱᱚᱰᱮ ᱞᱮ ᱧᱮᱞ ᱧᱟᱢ ᱠᱮᱫᱟ᱾ ᱡᱟᱹᱨᱩᱲ ᱡᱟᱦᱟᱸᱭ ᱵᱟᱹᱭᱨᱤ ᱠᱚ ᱠᱟᱱᱟ ᱠᱚ, ᱯᱨᱚᱵᱷᱩ, ᱩᱱᱠᱩ ᱫᱚ ᱡᱟᱣᱜᱮ ᱥᱟᱱᱛᱷᱟᱣ ᱞᱟᱹᱜᱤᱫ ᱛᱮ ᱢᱤᱫ ᱛᱟᱞᱟ ᱨᱚᱬᱱᱤᱛᱤ ᱠᱚ ᱵᱮᱱᱟᱣᱟ᱾ ᱟᱭᱢᱟ ᱞᱮᱠᱟᱛᱮ ᱪᱤᱠᱟᱛᱮ ᱞᱮ ᱧᱩᱨᱩᱜᱼᱟ, ᱪᱤᱠᱟᱛᱮ ᱟᱢ ᱵᱟᱝ ᱯᱟᱸᱡᱟᱢᱮ ᱠᱟᱛᱮ ᱫᱷᱟᱹᱨᱛᱤ ᱨᱮᱭᱟᱜ ᱡᱤᱱᱤᱥ ᱨᱮᱞᱮ ᱞᱚᱵᱽᱫᱷᱟᱜ, ᱚᱱᱟ ᱞᱟᱹᱜᱤᱫ ᱛᱮ ᱡᱟᱣᱜᱮ ᱥᱚᱭᱛᱟᱱᱮ ᱠᱩᱨᱩᱢᱩᱴᱩᱭᱟ᱾ ᱢᱮᱱᱠᱷᱟᱱ ᱯᱨᱚᱵᱷᱩ, ᱟᱢ ᱫᱚ ᱟᱢᱨᱮᱱ ᱫᱩᱞᱟᱹᱲᱤᱭᱟᱹ ᱠᱚᱢ ᱥᱮᱸᱫᱽᱨᱟᱭᱮᱫ ᱠᱚᱣᱟ, ᱡᱟᱦᱟᱸᱭ ᱫᱚ ᱟᱢ ᱵᱚᱛᱚᱨᱟᱭ ᱛᱩᱞᱩᱡ ᱱᱚᱣᱟ ᱫᱷᱟᱹᱨᱛᱤ ᱨᱮ, ᱱᱚᱣᱟ ᱥᱚᱢᱟᱡᱽ ᱨᱮ ᱢᱤᱫᱴᱮᱱ ᱱᱚᱝᱠᱟᱱᱟᱜ ᱡᱤᱭᱚᱱ ᱠᱷᱮᱢᱟᱣ ᱞᱟᱹᱜᱤᱫ ᱛᱮ ᱠᱩᱨᱩᱢᱩᱴᱩᱭᱮᱫᱟᱭ, ᱚᱠᱟᱴᱟᱜ ᱛᱮ ᱟᱢ ᱢᱟᱱᱚᱛ ᱮᱢᱟᱢ ᱞᱟᱹᱜᱤᱫ ᱮ ᱠᱩᱨᱩᱢᱩᱴᱩᱭᱮᱫᱟᱭ᱾ ᱯᱨᱚᱵᱷᱩ, ᱜᱚᱲᱚ ᱟᱞᱮ ᱢᱮ, ᱟᱞᱮ ᱦᱚᱸ ᱚᱱᱠᱟᱱ ᱦᱚᱲ ᱡᱮᱢᱚᱱ ᱞᱮ ᱵᱮᱱᱟᱜ᱾ ᱟᱞᱮ ᱢᱤᱢᱤᱫ ᱦᱚᱲ, ᱯᱨᱚᱵᱷᱩ, ᱟᱞᱮ ᱡᱚᱛᱚ ᱢᱟᱱᱰᱮᱨ ᱨᱮᱱ ᱦᱚᱲ ᱡᱮᱢᱚᱱ ᱚᱠᱟ ᱠᱚ ᱥᱚᱢᱟᱡᱽ ᱨᱮ ᱟᱞᱮᱢ ᱫᱚᱦᱚ ᱠᱟᱜ ᱞᱮᱭᱟ, ᱚᱠᱟ ᱠᱚ ᱫᱤᱥᱚᱢ ᱨᱮ ᱟᱞᱮᱢ ᱫᱚᱦᱚ ᱠᱟᱜ ᱞᱮᱭᱟ, ᱚᱱᱟ ᱠᱚ ᱫᱤᱥᱚᱢ ᱨᱮ ᱡᱮᱢᱚᱱ ᱵᱟᱫᱞᱟᱣ ᱞᱮ ᱟᱹᱜᱩ ᱫᱟᱲᱮᱭᱟᱜ᱾ ᱟᱢ ᱥᱮᱫ ᱠᱷᱚᱡ ᱯᱨᱚᱵᱷᱩ, ᱟᱢᱟᱜ ᱫᱟᱭᱟ ᱟᱨ ᱫᱩᱞᱟᱹᱲ ᱤᱭᱟᱹᱛᱮ ᱟᱢ ᱵᱚᱛᱚᱨᱟᱭ ᱛᱩᱞᱩᱡ ᱡᱤᱭᱚᱱ ᱞᱮ ᱠᱷᱮᱢᱟᱣ ᱠᱷᱟᱱ, ᱯᱨᱚᱵᱷᱩ ᱞᱮ ᱟᱴᱠᱟᱨ ᱧᱟᱢ ᱫᱟ ᱡᱮ ᱪᱮᱫ ᱞᱮᱠᱟ ᱩᱱ ᱚᱠᱛᱮ ᱨᱮᱢ ᱪᱤᱠᱟ ᱠᱮᱫ, ᱟᱹᱰᱤ ᱩᱛᱟᱹᱨ ᱦᱚᱲᱮᱢ ᱯᱨᱚᱵᱷᱟᱵᱤᱛ ᱠᱚᱣᱟ᱾ ᱛᱮᱦᱮᱧ ᱢᱟᱱᱰᱮᱨ ᱫᱚ ᱚᱱᱟ ᱤᱭᱟᱹ ᱛᱮᱜᱮᱢ ᱟᱢ ᱫᱚᱢ ᱛᱤᱸᱜᱩ ᱟᱠᱟᱫᱟ᱾ ᱮ ᱯᱨᱚᱵᱷᱩ, ᱤᱧ ᱞᱟᱹᱜᱤᱫ ᱛᱮᱦᱮᱧ ᱛᱤᱱᱟᱹᱜ ᱦᱚᱲ ᱟᱞᱮ ᱟᱢᱟᱜ ᱠᱟᱛᱷᱟ ᱠᱚᱞᱮ ᱟᱸᱡᱚᱢ ᱠᱟᱜ, ᱟᱞᱮ ᱡᱚᱛᱚ ᱦᱚᱲ ᱞᱟᱹᱜᱤᱫ ᱪᱮᱫ ᱠᱚ ᱟᱢᱮᱢ ᱱᱤᱴ ᱠᱟᱫᱟ ᱥᱚᱢᱟᱡᱽ ᱨᱮ ᱵᱚᱫᱞᱟᱣ ᱟᱹᱜᱩᱭ ᱞᱟᱹᱜᱤᱫ ᱛᱮ, ᱯᱨᱚᱵᱷᱩ, ᱚᱱᱟ ᱞᱟᱹᱜᱤᱫ ᱛᱮ ᱫᱮ ᱞᱟᱲ ᱪᱟᱲ ᱟᱞᱮ ᱢᱮ, ᱜᱚᱲᱚ ᱟᱞᱮ ᱢᱮ ᱯᱨᱚᱵᱷᱩ᱾ ᱯᱨᱚᱵᱷᱩ, ᱟᱞᱮ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ ᱟᱨ ᱞᱮ ᱠᱚᱭᱮᱜ ᱠᱟᱱᱟ ᱜᱚᱴᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ ᱫᱟᱭᱟ ᱠᱟᱛᱮ ᱟᱸᱡᱚᱢ ᱢᱮ᱾ ᱟᱢᱮᱱ᱾ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ ᱤᱥᱚᱨ ᱵᱟᱵᱟ ᱟᱯᱮ ᱡᱚᱛᱚ ᱦᱚᱲᱮ ᱵᱷᱚᱨ ᱟᱯᱮ ᱢᱟ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ ᱛᱟᱢ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ ᱛᱟᱢ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ ᱛᱟᱢ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱢᱮ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱢᱮ᱾ ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ, ᱨᱟᱯᱷᱟ ᱡᱤᱭᱚᱱᱟ ᱨᱟᱹᱥᱠᱟᱹ ᱢᱚᱱᱮᱢ ᱧᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ᱾